ᱱᱤᱞᱮᱥ ᱢᱩᱨᱢᱩ, ᱵᱟᱹᱵᱩ ᱱᱤᱞᱮᱥ ᱢᱩᱨᱢᱩ᱾ ᱟᱨ ᱢᱟᱨᱟᱝ ᱠᱟᱛᱷᱟ ᱡᱮ ᱡᱟᱦᱟᱸᱭ ᱡᱟᱦᱟᱸᱭ ᱠᱚ ᱥᱤᱨᱯᱟᱹ ᱯᱮ ᱪᱟᱞᱮᱜᱼᱟ, ᱩᱱᱠᱩ ᱦᱚᱸ ᱥᱴᱮᱡᱽ ᱪᱮᱛᱟᱱ ᱯᱮ ᱦᱤᱡᱩᱜᱼᱟ᱾ ᱡᱟᱦᱟᱸᱭ ᱜᱮ ᱱᱚᱣᱟ ᱥᱤᱨᱯᱟᱹ ᱯᱮ ᱪᱟᱞᱮᱜᱼᱟ, ᱟᱵᱚᱨᱮᱱ ᱠᱚᱢᱤᱴᱤ ᱠᱚᱲᱟ ᱜᱳᱵᱤᱱᱫᱚ ᱥᱚᱨᱮᱱ, ᱟᱹᱵᱤᱱ ᱱᱚᱣᱟ ᱥᱤᱨᱯᱟᱹ ᱵᱤᱱ ᱪᱟᱞᱮᱜᱼᱟ᱾ ᱟᱨ ᱵᱤᱞᱚᱢ ᱵᱟᱝ ᱵᱤᱞᱚᱢ ᱠᱟᱛᱮ 30 ᱚᱯᱟᱨᱮᱴᱚᱨ ᱥᱟᱦᱮᱵᱽ, ᱢᱤᱭᱩᱡᱤᱠ ᱵᱚᱱᱫ ᱠᱟᱨ ᱫᱤᱡᱤᱭᱮᱜᱟ ᱯᱩᱨᱟ ᱦᱤ᱾ ᱴᱳᱠᱮᱱ ᱱᱟᱢᱵᱟᱨ 05, ᱧᱩᱛᱩᱢ ᱫᱚ ᱛᱟᱭ ᱦᱩᱭᱩᱜ ᱠᱟᱱᱟ ᱚᱢᱨᱤᱛᱟ ᱴᱩᱰᱩ, ᱟᱹᱛᱩ ᱵᱟᱨᱡᱩᱰᱤ᱾ ᱚᱢᱨᱤᱛᱟ ᱴᱩᱰᱩ, ᱟᱹᱛᱩ ᱵᱟᱨᱡᱩᱰᱤ᱾ ᱟᱨ ᱱᱚᱣᱟ ᱥᱤᱨᱯᱟᱹ ᱪᱟᱞ ᱞᱟᱹᱜᱤᱫ ᱛᱮ ᱦᱚᱦᱚᱣᱟᱭ ᱞᱟᱹᱜᱤᱫ ᱟᱹᱧ ᱥᱤᱵᱪᱚᱨᱚᱱ ᱢᱩᱨᱢᱩ, ᱡᱟᱦᱟᱸᱭ ᱫᱚ ᱠᱟᱱᱟᱭ ᱵᱮᱝᱠ ᱚᱯᱷ ᱤᱱᱰᱤᱭᱟ ᱨᱤᱱᱤᱡ ᱮᱢᱯᱞᱚᱭ, ᱟᱨ ᱚᱱᱟ ᱥᱟᱶᱛᱮ ᱣᱟᱞ ᱯᱮᱱ ᱥᱤᱨᱯᱟᱹ ᱞᱮᱠᱟᱛᱮ ᱪᱟᱞᱟᱭ ᱠᱟᱱᱟᱭ᱾ ᱢᱤᱫ ᱫᱷᱟᱣ ᱡᱳᱨᱫᱟᱨ ᱛᱤ ᱛᱟᱞᱮ ᱦᱩᱭᱩᱜ ᱢᱟ ᱥᱤᱵᱪᱚᱨᱚᱱ ᱢᱩᱨᱢᱩ ᱵᱟᱠᱷᱨᱟ᱾ ᱡᱳᱨᱫᱟᱨ ᱛᱤ ᱛᱟᱞᱮ ᱦᱩᱭᱩᱜ ᱢᱟ, ᱛᱟᱭᱚᱢ ᱫᱚ ᱟᱞᱚ ᱯᱮ ᱠᱚᱧᱡᱩᱥᱤᱭᱟ᱾ ᱟᱨ ᱤᱱᱟᱹ ᱯᱚᱨᱮ 36 ᱱᱟᱢᱵᱟᱨ ᱨᱮᱱᱟᱜ ᱡᱟᱦᱟᱸ ᱱᱚᱣᱟ ᱯᱨᱟᱭᱤᱡᱽ ᱠᱟᱱᱟ, ᱱᱚᱣᱟ ᱫᱚ ᱴᱳᱠᱮᱱ ᱱᱟᱢᱵᱟᱨ 636, ᱴᱳᱠᱮᱱ ᱱᱟᱢᱵᱟᱨ 636, ᱧᱩᱛᱩᱢ ᱫᱚ ᱛᱟᱭ ᱦᱩᱭᱩᱜ ᱠᱟᱱᱟ ᱥᱟᱝᱠᱷᱤ ᱦᱮᱢᱵᱨᱚᱢ, ᱟᱹᱛᱩ ᱡᱷᱟᱲᱜᱨᱟᱢ᱾ ᱟᱹᱛᱩ ᱵᱚᱸᱰᱤᱭᱟ ᱡᱟᱦᱮᱨ᱾ ᱟᱹᱵᱤᱱ ᱦᱚᱸ ᱢᱟᱲᱟᱝ ᱯᱟᱥᱴᱟ ᱵᱤᱱ ᱦᱤᱡᱩᱜᱼᱟ᱾ ᱟᱨ ᱚᱱᱟ ᱥᱟᱶ ᱥᱟᱶᱛᱮ ᱱᱚᱣᱟ ᱥᱤᱨᱯᱟᱹ ᱫᱚ ᱪᱟᱯᱟᱞᱚᱜ ᱞᱟᱹᱜᱤᱫᱼᱟ ᱫᱷᱚᱨᱢᱚ ᱢᱩᱨᱢᱩᱣᱟᱜ ᱧᱩᱛᱩᱢ ᱛᱮ, ᱟᱨ ᱚᱱᱟ ᱪᱟᱞ ᱞᱟᱹᱜᱤᱫ ᱛᱮ ᱥᱤᱵᱪᱚᱨᱚᱱ ᱢᱩᱨᱢᱩ, ᱥᱤᱵᱪᱚᱨᱚᱱ ᱢᱩᱨᱢᱩ ᱱᱚᱣᱟ ᱥᱤᱨᱯᱟᱹ ᱫᱚᱭ ᱪᱟᱞᱟᱭ ᱠᱟᱱᱟ ᱥᱩᱨᱩᱡᱽᱢᱩᱱᱤ ᱢᱟᱨᱰᱤ, ᱟᱹᱛᱩ ᱵᱚᱸᱰᱤᱭᱟ ᱡᱟᱦᱮᱨ᱾ ᱟᱨ ᱤᱱᱟᱹ ᱢᱟᱲᱟᱝ 34th, ᱭᱟᱱᱤ 34ᱣᱟᱸ ᱡᱟᱦᱟᱸ ᱱᱚᱣᱟ ᱯᱨᱟᱭᱤᱡᱽ ᱢᱮᱱᱟᱜᱼᱟ, ᱱᱚᱣᱟ ᱫᱚᱭ ᱦᱟᱢᱮᱴ ᱟᱠᱟᱫᱼᱟ ᱴᱳᱠᱮᱱ ᱱᱟᱢᱵᱟᱨ 124, ᱭᱟᱱᱤ 124, ᱟᱹᱛᱩ ᱩᱥᱛᱤ᱾ ᱞᱩᱠᱷᱤᱢᱩᱱᱤ ᱥᱚᱨᱮᱱ, ᱟᱹᱛᱩ ᱩᱥᱛᱤ, ᱟᱹᱵᱤᱱ ᱦᱚᱸ ᱢᱟᱲᱟᱝ ᱯᱟᱥᱴᱟ ᱵᱤᱱ ᱦᱤᱡᱩᱜᱼᱟ᱾ ᱯᱟᱞᱮ ᱵᱟᱹᱱᱩᱜ ᱮᱭᱟ᱾ ᱟᱪᱪᱷᱟ, ᱴᱷᱤᱠ ᱜᱮᱭᱟ᱾ 33, 33 ᱱᱟᱢᱵᱟᱨᱟᱜ ᱡᱟᱦᱟᱸ ᱱᱚᱣᱟ ᱯᱨᱟᱭᱤᱡᱽ ᱮ ᱦᱟᱢᱮᱴ ᱟᱠᱟᱫ, ᱩᱱᱤᱭᱟᱜ ᱴᱳᱠᱮᱱ ᱱᱟᱢᱵᱟᱨ ᱫᱚ ᱠᱟᱱᱟ 38, 38᱾ ᱟᱨ ᱩᱱᱤᱭᱟᱜ ᱧᱩᱛᱩᱢ ᱫᱚ ᱦᱩᱭᱩᱜ ᱠᱟᱱᱟ ᱪᱷᱤᱛᱟᱹ ᱴᱩᱰᱩ, ᱟᱹᱛᱩ ᱥᱚᱥᱚ ᱜᱷᱩᱴᱩ᱾ ᱟᱨ ᱱᱚᱣᱟ ᱥᱤᱨᱯᱟᱹ ᱪᱟᱞ ᱞᱟᱹᱜᱤᱫ ᱛᱮ ᱥᱴᱮᱡ ᱨᱮᱞᱤᱧ ᱦᱚᱦᱚᱣᱟᱭᱟ᱾ ᱟᱪᱪᱷᱟ, ᱱᱚᱣᱟ ᱥᱤᱨᱯᱟᱹ ᱫᱚ ᱪᱟᱞᱚᱜᱚᱜ ᱠᱟᱱᱟ ᱥᱟᱱᱱᱤ BOI, ᱩᱱᱤ ᱯᱟᱦᱴᱟ ᱥᱮᱫ ᱠᱷᱚᱱᱟᱜ᱾ ᱟᱨ ᱥᱤᱨᱯᱟᱹ ᱪᱟᱞ ᱞᱟᱹᱜᱤᱫ ᱛᱮ ᱵᱟᱹᱵᱩ, ᱟᱢ ᱱᱚᱣᱟ, ᱥᱚᱨᱤ, ᱫᱷᱚᱨᱢᱩ ᱢᱩᱨᱢᱩ, ᱟᱢ ᱱᱚᱣᱟ, ᱫᱷᱚᱨᱢᱩ ᱵᱟᱹᱵᱩ ᱱᱚᱣᱟ ᱥᱤᱨᱯᱟᱹᱭ ᱪᱟᱞᱟᱭ ᱠᱟᱱᱟ᱾ ᱱᱚᱣᱟ ᱥᱤᱨᱯᱟᱹ ᱫᱚ ᱠᱟᱱᱟ 33 ᱱᱟᱢᱵᱟᱨᱟᱜ, ᱡᱟᱦᱟᱸᱭ ᱦᱟᱢᱮᱴ ᱟᱠᱟᱫᱼᱟ ᱪᱷᱤᱛᱟᱹ ᱴᱩᱰᱩ, ᱟᱹᱛᱩ ᱥᱚᱥᱚ ᱜᱷᱩᱴᱩ᱾ ᱟᱨ 32 ᱱᱟᱢᱵᱟᱨ, ᱭᱟᱱᱤ 32 ᱱᱟᱢᱵᱟᱨ ᱨᱮᱱᱟᱜ ᱡᱟᱦᱟᱸ ᱯᱨᱟᱭᱤᱡᱽ ᱦᱟᱢᱮᱴ ᱟᱠᱟᱫᱼᱟᱭ, ᱩᱱᱤᱭᱟᱜ ᱴᱳᱠᱮᱱ ᱱᱟᱢᱵᱟᱨ ᱫᱚ ᱦᱩᱭᱩᱜ ᱠᱟᱱᱟ 552, ᱭᱟᱱᱤ 552᱾ ᱧᱩᱛᱩᱢ ᱫᱚ ᱛᱟᱭ ᱦᱩᱭᱩᱜ ᱠᱟᱱᱟ ᱢᱚᱱᱤᱠᱟ ᱢᱩᱨᱢᱩ, ᱟᱹᱛᱩ ᱯᱟᱺᱰᱩᱜᱤᱛᱤ᱾ ᱢᱚᱱᱤᱠᱟ ᱢᱩᱨᱢᱩ, ᱟᱹᱛᱩ ᱯᱟᱺᱰᱩᱜᱤᱛᱤ᱾ ᱟᱨ ᱱᱚᱣᱟ ᱥᱤᱨᱯᱟᱹ ᱫᱚ ᱫᱮᱵᱤ ᱪᱚᱨᱚᱱ ᱢᱟᱹᱡᱷᱤᱭᱟᱜ ᱧᱩᱛᱩᱢ ᱛᱮ ᱪᱟᱞᱚᱜᱚᱜ ᱠᱟᱱᱟ ᱟᱨ ᱱᱚᱣᱟ ᱦᱚᱸ ᱫᱷᱚᱨᱢᱩ ᱜᱮ ᱪᱟᱞ ᱟᱯᱮ ᱠᱟᱱᱟᱭ᱾ ᱟᱨ ᱤᱱᱟᱹ ᱯᱚᱨᱮ 31, ᱭᱟᱱᱤ 31ᱣᱟ ᱡᱟᱦᱟᱸ ᱱᱚᱣᱟ ᱯᱨᱟᱭᱤᱡᱽ ᱢᱮᱱᱟᱜᱼᱟ, ᱚᱱᱟ ᱫᱚᱭ ᱦᱟᱢᱮᱴ ᱟᱠᱟᱫᱼᱟ ᱴᱳᱠᱮᱱ ᱱᱟᱢᱵᱟᱨ 22, 22᱾ ᱟᱨ ᱩᱱᱤᱭᱟᱜ ᱧᱩᱛᱩᱢ ᱫᱚ ᱦᱩᱭᱩᱜ ᱠᱟᱱᱟ ᱡᱚᱢᱩᱱᱟ ᱦᱟᱸᱥᱫᱟ, ᱟᱹᱛᱩ ᱪᱮᱫ ᱠᱟᱱᱟ ᱱᱚᱣᱟ ᱫᱚ? ᱟᱢᱟᱜ ᱧᱩᱛᱩᱢ ᱫᱚ ᱦᱩᱭᱩᱜ ᱠᱟᱱᱟ ᱡᱚᱢᱩᱱᱟ ᱦᱟᱸᱥᱫᱟ᱾ ᱡᱚᱢᱩᱱᱟ ᱦᱟᱸᱥᱫᱟ ᱜᱮᱥᱮ? ᱟᱪᱪᱷᱟ, ᱢᱟ, ᱟᱨ ᱱᱚᱣᱟ ᱥᱤᱨᱯᱟᱹ ᱪᱟᱞ ᱞᱟᱹᱜᱤᱫ ᱛᱮ ᱥᱩᱠᱞᱟᱞ ᱦᱮᱢᱵᱨᱚᱢ, ᱟᱹᱵᱤᱱ ᱴᱷᱮᱱ ᱞᱮ ᱟᱨᱫᱟᱥᱚᱜᱼᱟ, ᱡᱩᱫᱤ ᱵᱟᱹᱱᱩᱜ ᱵᱤᱱᱟ, ᱮᱱᱠᱷᱟᱱ ᱩᱱᱤ ᱵᱚᱫᱚᱞ ᱫᱷᱚᱨᱢᱩ, ᱟᱢᱜᱮ ᱱᱚᱣᱟ ᱥᱤᱨᱯᱟᱹ ᱦᱚᱸᱢ ᱪᱟᱞᱟ᱾ ᱟᱨ 30 ᱱᱟᱢᱵᱟᱨ, ᱭᱟᱱᱤ 30 ᱱᱟᱢᱵᱟᱨ ᱨᱮᱱᱟᱜ ᱡᱟᱦᱟᱸᱭ ᱱᱚᱣᱟ ᱯᱨᱟᱭᱤᱡᱽ ᱨᱤᱱᱤᱡ ᱦᱚᱠᱫᱟᱨᱮ ᱵᱮᱱᱟᱣ ᱠᱟᱫᱟᱭ, ᱩᱱᱤᱭᱟᱜ ᱴᱳᱠᱮᱱ ᱱᱟᱢᱵᱟᱨ ᱫᱚ ᱠᱟᱱᱟ 36, 36᱾ ᱟᱨ ᱧᱩᱛᱩᱢ ᱫᱚ ᱦᱩᱭᱩᱜ ᱠᱟᱱ ᱛᱟᱭᱟ ᱯᱟᱱᱚ ᱴᱩᱰᱩ, ᱟᱹᱛᱩ ᱜᱚᱲᱜᱟ᱾ ᱯᱟᱱᱚ ᱴᱩᱰᱩ, ᱟᱹᱛᱩ ᱜᱚᱲᱜᱟ᱾ ᱟᱨ ᱱᱚᱣᱟ ᱥᱤᱨᱯᱟᱹ ᱫᱚ ᱪᱟᱞᱚᱜᱚᱜ ᱠᱟᱱᱟ ᱫᱮᱵᱮᱱᱫᱨᱚ ᱢᱩᱱᱰᱟ, BOI ᱟᱜ ᱧᱩᱛᱩᱢ ᱛᱮ᱾ ᱵᱟᱹᱵᱩ, आप ही इसको डोनेट कर दीजिए। ᱢᱤᱫ ᱫᱷᱟᱣ ᱡᱳᱨᱫᱟᱨ ᱛᱤ ᱛᱷᱟᱭᱚ ᱦᱩᱭᱩᱜ ᱢᱟ ᱫᱷᱚᱨᱢᱚ ᱵᱟᱠᱷᱨᱟ, ᱡᱮ ᱢᱮᱱᱛᱮ ᱱᱩᱱᱟᱹᱜ ᱜᱟᱱ ᱥᱤᱨᱯᱟᱹᱭ ᱪᱟᱞ ᱠᱮᱜᱼᱟ, ᱟᱫᱚ ᱛᱤ ᱫᱚ ᱵᱟᱯᱮ ᱛᱷᱟᱭᱚ ᱟᱭ ᱠᱟᱱᱟ᱾ ᱱᱤᱛᱚᱜ ᱵᱟᱹᱨᱤ ᱠᱟᱱᱟ ᱥᱤᱨᱤᱭᱟᱞ ᱱᱟᱢᱵᱟᱨ 29, ᱭᱟᱱᱤ 29, 29ᱣᱟ ᱡᱟᱦᱟᱸ ᱱᱚᱣᱟ ᱯᱨᱟᱭᱤᱡᱽ ᱮ ᱦᱟᱢᱮᱴ ᱟᱠᱟᱫ, ᱩᱱᱤᱭᱟᱜ ᱴᱳᱠᱮᱱ ᱱᱟᱢᱵᱟᱨ ᱫᱚ ᱦᱩᱭᱩᱜ ᱠᱟᱱᱟ 173, 173᱾ ᱧᱩᱛᱩᱢ ᱫᱚ ᱵᱟᱭ ᱚᱞ ᱟᱠᱟᱱᱟ ᱱᱚᱰᱮ ᱫᱚ᱾ ᱟᱫᱚ ᱴᱳᱠᱮᱱ ᱡᱟᱦᱟᱸᱭ ᱜᱮ ᱠᱟᱱᱟ, ᱩᱱᱤ ᱢᱟᱲᱟᱝ ᱯᱟᱥᱴᱟ ᱦᱤᱡᱩᱜ ᱢᱟᱭ᱾ ᱢᱟᱲᱟᱝ ᱯᱟᱥᱴᱟ ᱦᱤᱡᱩᱜ ᱢᱟᱭ, ᱡᱟᱦᱟᱸᱭ ᱱᱚᱣᱟ ᱥᱤᱨᱯᱟᱹᱭ ᱦᱟᱢᱮᱴ ᱟᱠᱟᱫᱼᱟ, ᱩᱱᱤ ᱢᱟᱲᱟᱝ ᱯᱟᱥᱴᱟ, ᱥᱴᱮᱡᱽ ᱨᱮᱱᱟᱜ ᱱᱚᱣᱟ ᱢᱟᱲᱟᱝ ᱯᱟᱥᱴᱟ ᱦᱤᱡᱩᱜ ᱢᱟᱭ᱾ ᱟᱪᱪᱷᱟ, ᱵᱟᱹᱱᱩᱜ ᱮᱭᱟ, ᱠᱳᱱᱳ ᱫᱤᱠᱠᱚᱛ ᱵᱟᱝ᱾ ᱥᱤᱨᱤᱭᱟᱞ ᱱᱟᱢᱵᱟᱨ 28, ᱭᱟᱱᱤ ᱴᱳᱠᱮᱱ ᱱᱟᱢᱵᱟᱨ 97᱾ 27, ᱭᱟᱱᱤ 97᱾ ᱟᱹᱵᱤᱱ ᱵᱤᱱ ᱥᱤᱨᱯᱟᱹ ᱵᱤᱱ ᱧᱟᱢ ᱟᱠᱟᱫᱼᱟ 27 ᱱᱟᱢᱵᱟᱨᱟᱜ᱾ ᱟᱹᱵᱤᱱᱟᱜ ᱧᱩᱛᱩᱢ ᱫᱚ ᱦᱩᱭᱩᱜ ᱠᱟᱱᱟ ᱚᱢᱵᱤᱠᱟ ᱢᱩᱨᱢᱩ, ᱟᱹᱛᱩ ᱢᱟᱛᱠᱚᱢᱰᱤ᱾ ᱟᱨ ᱟᱨ ᱱᱚᱣᱟ ᱥᱤᱨᱯᱟᱹ ᱫᱚ ᱪᱟᱞᱚᱜᱚᱜ ᱞᱟᱹᱜᱤᱫᱼᱟ᱾ ᱟᱪᱪᱷᱟ, ᱱᱚᱣᱟ ᱫᱚ 28ᱣᱟ ᱯᱨᱟᱭᱤᱡᱽ ᱠᱟᱱᱟ᱾ ᱟᱨ ᱱᱚᱣᱟ ᱥᱤᱨᱯᱟᱹ ᱫᱚ ᱪᱟᱞᱚᱜᱚᱜ ᱞᱟᱹᱜᱤᱫᱼᱟ ᱥᱩᱯᱷᱚᱞ ᱯᱟᱞ ᱰᱚᱞᱠᱤ᱾ ᱩᱱᱤᱭᱟᱜ ᱧᱩᱛᱩᱢ ᱫᱚ ᱪᱟᱞᱚᱜᱚᱜ ᱞᱟᱹᱜᱤᱫᱼᱟ, ᱯᱷᱤᱞᱦᱟᱞ ᱩᱱᱤ ᱵᱟᱹᱱᱩᱜ ᱮᱭᱟ᱾ ᱢᱤᱫ ᱫᱷᱟᱣ ᱡᱳᱨᱫᱟᱨ ᱛᱤ ᱛᱷᱟᱭᱚ ᱦᱩᱭᱩᱜ ᱢᱟ ᱞᱚᱠᱥᱢᱚᱱ ᱥᱚᱨᱮᱱ ᱵᱟᱠᱷᱨᱟ᱾ ᱟᱹᱰᱤ ᱡᱳᱨᱫᱟᱨ ᱛᱤ ᱛᱷᱟᱭᱚ ᱦᱩᱭᱩᱜ ᱢᱟ᱾ ᱛᱤ ᱛᱷᱟᱭᱚ ᱫᱚ ᱠᱚᱧᱡᱩᱥᱤᱭᱟ, ᱟᱨ ᱚᱱᱟ ᱥᱟᱶᱛᱮ ᱱᱚᱣᱟ ᱨᱮᱫᱚ ᱯᱩᱭᱥᱟᱹ ᱦᱚᱸ ᱵᱟᱭ ᱞᱟᱜᱟᱜ ᱠᱟᱱᱟ, ᱯᱷᱨᱤ ᱚᱯᱷ ᱠᱚᱥᱴ ᱵᱟᱞᱟ ᱠᱟᱱᱟ᱾ ᱟᱨ ᱤᱱᱟᱹ ᱯᱚᱨᱮ 27ᱣᱟ ᱡᱟᱦᱟᱸ ᱯᱨᱟᱭᱤᱡᱽ ᱱᱚᱣᱟ ᱦᱟᱢᱮᱴ ᱟᱠᱟᱫ, ᱩᱱᱤᱭᱟᱜ ᱴᱳᱠᱮᱱ ᱱᱟᱢᱵᱟᱨ ᱫᱚ ᱦᱩᱭᱩᱜ ᱠᱟᱱᱟ 626᱾ ᱟᱨ ᱧᱩᱛᱩᱢ ᱫᱚ ᱛᱟᱭ ᱦᱩᱭᱩᱜ ᱠᱟᱱᱟ ᱥᱳᱱᱟ ᱵᱟᱥᱠᱮ, ᱟᱹᱛᱩ ᱡᱷᱟᱹᱨᱤᱭᱟᱹ᱾ ᱥᱳᱱᱟ ᱵᱟᱥᱠᱮ, ᱟᱹᱛᱩ ᱡᱷᱟᱹᱨᱤᱭᱟᱹ, ᱟᱹᱵᱤᱱ ᱢᱟᱲᱟᱝ ᱯᱟᱥᱴᱟ ᱵᱤᱱ ᱦᱮᱡ ᱟᱠᱟᱱᱟ᱾ ᱟᱨ ᱱᱚᱣᱟ ᱥᱤᱨᱯᱟᱹ ᱫᱚ ᱪᱟᱞᱚᱜᱚᱜ ᱞᱟᱹᱜᱤᱫᱼᱟ ᱱᱤᱞᱚᱢ ᱦᱟᱸᱥᱫᱟ ᱦᱟᱜ ᱧᱩᱛᱩᱢ ᱛᱮ᱾ ᱟᱨ ᱯᱷᱤᱞᱦᱟᱞ ᱩᱱᱤ ᱵᱟᱹᱱᱩᱜ ᱮᱭᱟ᱾ ᱟᱫᱚ ᱩᱫᱚᱭ ᱦᱟᱸᱥᱫᱟ, ᱟᱹᱵᱤᱱ ᱴᱷᱮᱱ ᱞᱤᱧ ᱱᱮᱦᱚᱨᱚᱜᱼᱟ, ᱟᱪᱪᱷᱟ, ᱥᱚᱨᱤ, ᱥᱚᱧᱡᱚᱭ ᱦᱟᱸᱥᱫᱟ, ᱟᱹᱵᱤᱱ ᱵᱤᱱ ᱪᱟᱞᱟ ᱱᱚᱣᱟ ᱥᱤᱨᱯᱟᱹ, ᱟᱹᱵᱤᱱ ᱴᱷᱮᱱ ᱟᱨᱫᱟᱥ, ᱱᱚᱣᱟ ᱥᱤᱨᱯᱟᱹ ᱵᱤᱱ ᱪᱟᱞᱟᱭᱟ ᱱᱩᱭ ᱟᱵᱚᱭᱤᱡ ᱴᱳᱠᱮᱱ ᱱᱟᱢᱵᱟᱨ 626, ᱧᱩᱛᱩᱢ ᱥᱳᱱᱟ ᱵᱟᱥᱠᱮ᱾ ᱢᱤᱫ ᱫᱷᱟᱣ ᱡᱳᱨᱫᱟᱨ ᱛᱤ ᱛᱷᱟᱭᱚ ᱦᱩᱭᱩᱜ ᱢᱟ ᱥᱚᱧᱡᱚᱭ ᱦᱟᱸᱥᱫᱟ ᱵᱟᱠᱷᱨᱟ ᱦᱚᱸ᱾ ᱟᱨ ᱢᱟ ᱤᱱᱟᱹ ᱯᱚᱨᱮ 26 ᱱᱟᱢᱵᱟᱨᱟᱜ ᱡᱟᱦᱟᱸ ᱱᱚᱣᱟ ᱯᱨᱟᱭᱤᱡᱽ ᱦᱟᱢᱮᱴ ᱟᱠᱟᱫ, ᱩᱱᱤᱭᱟᱜ ᱧᱩᱛᱩᱢ ᱫᱚ ᱦᱩᱭᱩᱜ ᱠᱟᱱᱟ ᱯᱟᱨᱳ ᱦᱮᱢᱵᱨᱚᱢ, ᱴᱳᱠᱮᱱ ᱱᱟᱢᱵᱟᱨ 65, ᱟᱹᱛᱩ ᱵᱚᱦᱲᱟᱰᱤ᱾ ᱟᱹᱛᱩ ᱵᱚᱦᱲᱟᱰᱤ, ᱧᱩᱛᱩᱢ ᱫᱚ ᱦᱩᱭᱩᱜ ᱠᱟᱱᱟ ᱯᱟᱨᱳ ᱦᱮᱢᱵᱨᱚᱢ, ᱴᱳᱠᱮᱱ ᱱᱟᱢᱵᱟᱨ 65᱾ ᱟᱪᱪᱷᱟ, ᱴᱳᱠᱮᱱ ᱱᱟᱢᱵᱟᱨ 65, ᱯᱟᱨᱳ ᱦᱮᱢᱵᱨᱚᱢ, ᱟᱹᱛᱩ ᱡᱟᱫᱩᱜᱷᱩᱴᱩ᱾ ᱟᱨ ᱱᱚᱣᱟ ᱥᱤᱨᱯᱟᱹ ᱦᱚᱸ ᱪᱟᱞᱟᱣ ᱜᱚᱫ ᱞᱟᱹᱜᱤᱫᱼᱟ ᱥᱚᱧᱡᱚᱭ ᱦᱟᱸᱥᱫᱟ ᱛᱤ ᱛᱮ᱾ ᱢᱟ ᱮᱱᱠᱷᱟᱱ ᱟᱨ ᱢᱤᱫ ᱫᱷᱟᱣ ᱛᱮ ᱥᱚᱧᱡᱚᱭ ᱦᱟᱸᱥᱫᱟ ᱵᱟᱠᱷᱨᱟ ᱛᱤ ᱛᱟᱲᱤ ᱦᱩᱭᱩᱜ ᱢᱟ᱾ ᱤᱱᱟᱹ ᱯᱚᱨᱮ 25 ᱱᱚᱢᱵᱚᱨᱟᱜ ᱱᱚᱣᱟ ᱡᱟᱦᱟᱸ ᱯᱨᱟᱭᱤᱡᱽ ᱢᱮᱱᱟᱜᱼᱟ, ᱚᱱᱟ ᱨᱤᱱᱤᱡ ᱦᱚᱠᱫᱟᱨ ᱫᱚᱭ ᱵᱮᱱᱟᱣ ᱠᱟᱱᱟ ᱴᱳᱠᱮᱱ ᱱᱟᱢᱵᱟᱨ 7373, ᱧᱩᱛᱩᱢ ᱫᱚ ᱛᱟᱭ ᱦᱩᱭᱩᱜ ᱠᱟᱱᱟ ᱯᱩᱨᱱᱤᱢᱟ ᱴᱩᱰᱩ, ᱟᱹᱛᱩ ᱦᱟᱥᱟ ᱰᱩᱝᱨᱤ᱾ ᱯᱩᱨᱱᱤᱢᱟ ᱴᱩᱰᱩ, ᱟᱹᱛᱩ ᱦᱟᱥᱟ ᱰᱩᱝᱨᱤ᱾ ᱟᱨ ᱱᱚᱣᱟ ᱫᱚ ᱪᱟᱞᱟᱣ ᱜᱚᱫ ᱞᱟᱹᱜᱤᱫᱼᱟ ᱞᱚᱠᱥᱢᱚᱱ ᱥᱚᱨᱮᱱᱟᱜ ᱛᱤ ᱛᱮ᱾ ᱢᱤᱫ ᱫᱷᱟᱣ ᱡᱳᱨᱫᱟᱨ ᱛᱤ ᱛᱟᱲᱤ ᱦᱩᱭᱩᱜ ᱢᱟ ᱢᱟᱹᱭ ᱯᱩᱨᱱᱤᱢᱟ ᱴᱩᱰᱩ ᱵᱟᱠᱷᱨᱟ, ᱚᱱᱟ ᱥᱟᱶ ᱥᱟᱶᱛᱮ ᱞᱚᱠᱥᱢᱚᱱ ᱥᱚᱨᱮᱱ ᱵᱟᱠᱷᱨᱟ ᱦᱚᱸ᱾ 24 ᱱᱚᱢᱵᱚᱨ ᱡᱟᱦᱟᱸ ᱯᱨᱟᱭᱤᱡᱽ ᱡᱟᱦᱟᱸᱭ ᱦᱟᱢᱮᱴ ᱟᱠᱟᱫ, ᱩᱱᱤᱭᱟᱜ ᱧᱩᱛᱩᱢ ᱫᱚ ᱦᱩᱭᱩᱜ ᱠᱟᱱᱟ ᱢᱟᱦᱤ ᱦᱮᱢᱵᱨᱚᱢ, ᱟᱹᱛᱩ ᱫᱷᱤᱨᱚᱞ, ᱴᱳᱠᱮᱱ ᱱᱟᱢᱵᱟᱨ 31, 31᱾ ᱟᱨ ᱱᱚᱣᱟ ᱥᱤᱨᱯᱟᱹ ᱦᱚᱸ ᱞᱚᱠᱥᱢᱚᱱ ᱢᱩᱨᱢᱩ, ᱥᱚᱨᱤ, ᱞᱚᱠᱥᱢᱚᱱ ᱥᱚᱨᱮᱱᱟᱜ ᱛᱤ ᱛᱮᱜᱮ ᱪᱟᱞᱚᱜᱚᱜ ᱠᱟᱱᱟ᱾ ᱴᱳᱠᱮᱱ ᱱᱟᱢᱵᱟᱨ 31, ᱱᱩᱭ ᱢᱟᱹᱭ ᱜᱤᱫᱽᱨᱟᱹ ᱧᱩᱛᱩᱢ ᱫᱚ ᱠᱟᱱᱟ ᱢᱟᱦᱤ ᱦᱮᱢᱵᱨᱚᱢ, ᱟᱹᱛᱩ ᱫᱷᱤᱨᱚᱞ᱾ 23 ᱱᱚᱢᱵᱚᱨᱟᱜ ᱡᱟᱦᱟᱸ ᱱᱚᱣᱟ ᱡᱟᱭᱜᱟᱭ ᱦᱟᱢᱮᱴ ᱟᱠᱟᱫ, ᱩᱱᱤᱭᱟᱜ ᱴᱳᱠᱮᱱ ᱱᱟᱢᱵᱟᱨ ᱫᱚ ᱦᱩᱭᱩᱜ ᱠᱟᱱᱟ 55, ᱟᱨ ᱩᱱᱤᱭᱟᱜ ᱧᱩᱛᱩᱢ ᱫᱚ ᱦᱩᱭᱩᱜ ᱠᱟᱱᱟ ᱚᱱᱩᱥᱠᱟ ᱢᱩᱨᱢᱩ, ᱟᱹᱛᱩ ᱨᱟᱡᱽᱱᱚᱜᱚᱨ᱾ ᱚᱱᱩᱥᱠᱟ ᱢᱩᱨᱢᱩ, ᱟᱹᱛᱩ ᱨᱟᱡᱽᱱᱚᱜᱚᱨ, ᱟᱨ ᱱᱚᱣᱟ ᱦᱚᱸ ᱞᱚᱠᱥᱢᱚᱱ ᱥᱚᱨᱮᱱᱟᱜ ᱛᱤ ᱛᱮ ᱪᱟᱞᱚᱜᱚᱜ ᱠᱟᱱᱟ᱾ ᱢᱟ ᱮᱱᱠᱷᱟᱱ ᱢᱟᱹᱭ, ᱟᱢ ᱦᱚᱸ ᱟᱹᱰᱤ ᱟᱹᱰᱤ ᱡᱚᱦᱟᱨ ᱛᱟᱦᱮᱱ ᱠᱟᱱᱟ, ᱱᱮᱣᱛᱟ ᱫᱟᱨᱟᱢ ᱛᱟᱦᱮᱱ ᱠᱟᱱᱟ ᱡᱮ ᱱᱤᱭᱟᱹ ᱯᱚᱨᱮ ᱦᱚᱸ ᱡᱩᱫᱤ ᱱᱚᱝᱠᱟ ᱜᱮ ᱞᱮ ᱯᱟᱛᱟᱭᱟ, ᱮᱱᱠᱷᱟᱱ ᱫᱚ ᱟᱞᱮ ᱯᱟᱦᱴᱟ ᱥᱮᱫ ᱠᱷᱚᱱᱟᱜ ᱟᱢ ᱫᱚ ᱮᱰᱵᱷᱟᱱᱥ ᱨᱮ ᱦᱳᱣᱟᱴᱥᱮᱯ ᱛᱮᱞᱮ ᱵᱷᱮᱡᱟ ᱟᱢᱟ ᱯᱟᱢᱯᱞᱮᱴ ᱫᱚ᱾ ᱟᱨ ᱢᱟ 22 ᱱᱚᱢᱵᱚᱨ ᱨᱮᱱᱟᱜ ᱡᱟᱦᱟᱸᱭ ᱱᱩᱭ ᱦᱚᱠᱫᱟᱨᱮ ᱵᱮᱱᱟᱣ ᱠᱟᱱᱟᱭ, ᱱᱩᱭᱟᱜ ᱴᱳᱠᱮᱱ ᱱᱟᱢᱵᱟᱨ ᱫᱚ ᱠᱟᱱᱟ 600, ᱭᱟᱱᱤ 600᱾ ᱥᱤᱨᱯᱟᱹ ᱵᱤᱱ ᱤᱫᱤᱭᱟ᱾ ᱤᱱᱟᱹ ᱯᱚᱨᱮ 21 ᱱᱚᱢᱵᱚᱨᱟᱜ ᱡᱟᱦᱟᱸ ᱱᱚᱣᱟ ᱯᱨᱟᱭᱤᱡᱽ ᱢᱮᱱᱟᱜᱼᱟ, ᱱᱚᱣᱟ ᱫᱚ ᱠᱟᱱᱟ ᱴᱳᱠᱮᱱ ᱱᱟᱢᱵᱟᱨ 114, ᱭᱟᱱᱤ 114᱾ ᱟᱨ ᱩᱱᱤᱭᱟᱜ ᱧᱩᱛᱩᱢ ᱫᱚ ᱦᱩᱭᱩᱜ ᱠᱟᱱᱟ ᱥᱩᱥᱤᱞᱟ ᱦᱟᱸᱥᱫᱟ, ᱟᱹᱛᱩ ᱫᱷᱚᱵᱩᱱᱤ᱾ ᱥᱩᱥᱤᱞᱟ ᱦᱟᱸᱥᱫᱟ, ᱟᱹᱛᱩ ᱫᱷᱚᱵᱩᱱᱤ, ᱴᱳᱠᱮᱱ ᱱᱟᱢᱵᱟᱨ 114, 114᱾ ᱟᱨ ᱱᱚᱣᱟ ᱥᱤᱨᱯᱟᱹ ᱫᱚ ᱪᱟᱞᱚᱜᱚᱜ ᱞᱟᱹᱜᱤᱫᱼᱟ ᱯᱚᱣᱚᱱ ᱢᱩᱨᱢᱩ ᱟᱨ ᱢᱤᱴᱷᱩᱱ ᱵᱷᱚᱠᱚᱛ ᱱᱩᱠᱤᱱᱟᱜ ᱛᱤ ᱛᱮ᱾ ᱵᱟᱹᱱᱩᱜ ᱮᱭᱟ, ᱴᱷᱤᱠ ᱜᱮᱭᱟ᱾ 20 ᱱᱟᱢᱵᱟᱨ, ᱭᱟᱱᱤ 20 ᱱᱟᱢᱵᱟᱨᱟᱜ ᱡᱟᱦᱟᱸ ᱱᱚᱣᱟ ᱥᱤᱨᱯᱟᱹ ᱢᱮᱱᱟᱜᱼᱟ, ᱱᱚᱣᱟ ᱫᱚᱭ ᱦᱟᱢᱮᱴ ᱟᱠᱟᱫᱼᱟ ᱴᱳᱠᱮᱱ ᱱᱟᱢᱵᱟᱨ 25, ᱧᱩᱛᱩᱢ ᱫᱚ ᱛᱟᱭ ᱦᱩᱭᱩᱜ ᱠᱟᱱᱟ ᱟᱨᱛᱤ ᱦᱟᱸᱥᱫᱟ, ᱟᱹᱛᱩ ᱵᱟᱜᱽᱞᱟᱥᱟᱹᱭ᱾ ᱢᱟᱹᱭ, ᱟᱢ ᱦᱚᱸ ᱢᱟᱲᱟᱝ ᱥᱮᱫ ᱮᱢ ᱦᱤᱡᱩᱜᱼᱟ ᱟᱨ ᱱᱚᱣᱟ ᱥᱤᱨᱯᱟᱹ ᱫᱚ ᱪᱟᱞᱚᱜᱚᱜ ᱞᱟᱹᱜᱤᱫᱼᱟ ᱥᱟᱱᱛᱤ ᱭᱟᱜ ᱧᱩᱛᱩᱢ ᱛᱮ᱾ ᱟᱨ ᱱᱚᱣᱟ ᱥᱤᱨᱯᱟᱹ ᱮᱢ ᱞᱟᱹᱜᱤᱫ ᱛᱮ ᱥᱴᱮᱡ ᱨᱤᱧ ᱦᱚᱦᱚᱣᱟᱭᱟ ᱟᱨᱤᱛᱟ ᱢᱟᱹᱭ, ᱟᱢ ᱱᱚᱣᱟ ᱥᱤᱨᱯᱟᱹᱢ ᱪᱟᱞᱟᱭᱟ᱾ 19 ᱱᱟᱢᱵᱟᱨ ᱡᱟᱦᱟᱸ ᱱᱚᱣᱟ ᱯᱨᱟᱭᱤᱡᱽ ᱨᱤᱱᱤᱡ ᱡᱟᱦᱟᱸᱭ ᱦᱚᱠᱫᱟᱨ ᱵᱮᱱᱟᱣ ᱠᱟᱱᱟᱭ, ᱩᱱᱤᱭᱟᱜ ᱴᱳᱠᱮᱱ ᱱᱟᱢᱵᱟᱨ ᱫᱚ ᱠᱟᱱᱟ 1001᱾ ᱧᱩᱛᱩᱢ ᱫᱚ ᱛᱟᱭ ᱦᱩᱭᱩᱜ ᱠᱟᱱᱟ ᱞᱚᱠᱥᱢᱤ ᱨᱟᱱᱤ ᱦᱮᱢᱵᱨᱚᱢ, ᱟᱹᱛᱩ ᱱᱟᱨᱥᱤᱝᱯᱩᱨ᱾ ᱱᱟᱨᱥᱤᱝᱯᱩᱨ ᱠᱷᱚᱱᱮᱢ ᱦᱮᱡ ᱟᱠᱟᱱᱟ ᱢᱟᱹᱭ, ᱟᱹᱰᱤ ᱟᱹᱰᱤ ᱯᱨᱚᱛᱷᱚᱢᱟᱜ ᱟᱹᱰᱤ ᱟᱹᱰᱤ ᱞᱟᱥᱟᱲᱦᱮᱫ ᱡᱚᱦᱟᱨ ᱛᱟᱦᱮᱱ ᱠᱟᱱᱟ᱾ ᱚᱱᱟ ᱥᱟᱶᱛᱮ ᱱᱮᱣᱛᱟ ᱫᱟᱨᱟᱢ ᱛᱟᱦᱮᱱ ᱠᱟᱱᱟ ᱟᱞᱮ ᱚᱜᱮᱨ ᱜᱟᱶᱞᱟ ᱥᱮᱫ ᱠᱷᱚᱱᱟᱜ, ᱚᱱᱟ ᱥᱟᱶᱛᱮ ᱤᱧ ᱯᱟᱦᱴᱟ ᱥᱮᱫ ᱠᱷᱚᱱᱟᱜ᱾ ᱟᱨ ᱱᱚᱣᱟ ᱥᱤᱨᱯᱟᱹ ᱟᱨ ᱱᱚᱣᱟ ᱥᱤᱨᱯᱟᱹ ᱮᱢ ᱞᱟᱹᱜᱤᱫ ᱛᱮ ᱥᱴᱮᱡ ᱨᱤᱧ ᱦᱚᱦᱚᱣᱟᱭᱟ ᱪᱷᱳᱴᱮ ᱥᱚᱨᱮᱱ, ᱟᱹᱛᱩ ᱵᱩᱨᱡᱩᱰᱤ᱾ ᱟᱹᱵᱤᱱ ᱡᱩᱫᱤ ᱟᱹᱞᱤᱧᱟᱜ ᱟᱲᱟᱝ ᱵᱤᱱ ᱟᱸᱡᱚᱢᱮᱜᱼᱟ, ᱮᱱᱠᱷᱟᱱ ᱥᱴᱮᱡ ᱪᱮᱛᱟᱱ ᱵᱤᱱ ᱦᱤᱡᱩᱜᱼᱟ, ᱟᱞᱚᱵᱤᱱ ᱵᱤᱞᱚᱢᱟ, ᱞᱚᱜᱚᱱ ᱛᱮ ᱞᱚᱜᱚᱱ ᱵᱤᱱ ᱦᱤᱡᱩᱜᱼᱟ ᱟᱨ ᱱᱚᱣᱟ ᱥᱤᱨᱯᱟᱹ ᱵᱤᱱ ᱪᱟᱞᱟ᱾ ᱡᱮ ᱵᱟᱹᱱᱩᱜ ᱮᱭᱟ, ᱮᱱᱠᱷᱟᱱ ᱥᱤᱛᱟᱨᱟᱢ, ᱟᱢ ᱟᱢᱟᱜ ᱛᱤ ᱛᱮᱜᱮᱢ ᱪᱟᱞᱟ ᱱᱚᱣᱟ᱾ 18 ᱱᱟᱢᱵᱟᱨᱟᱜ ᱡᱟᱦᱟᱸ ᱱᱚᱣᱟ ᱯᱨᱟᱭᱤᱡᱽ ᱦᱟᱢᱮᱴ ᱟᱠᱟᱫ, ᱩᱱᱤᱭᱟᱜ ᱴᱳᱠᱮᱱ ᱱᱟᱢᱵᱟᱨ ᱫᱚ ᱠᱟᱱᱟ 30, ᱭᱟᱱᱤ 30 ᱱᱟᱢᱵᱟᱨ᱾ ᱟᱨ ᱧᱩᱛᱩᱢ ᱫᱚ ᱛᱟᱭ ᱦᱩᱭᱩᱜ ᱠᱟᱱᱟ ᱥᱟᱠᱨᱚ ᱢᱟᱨᱰᱤ, ᱟᱹᱛᱩ ᱡᱷᱟᱹᱨᱤᱭᱟᱹ᱾ ᱥᱟᱠᱨᱚ ᱢᱟᱨᱰᱤ, ᱟᱹᱛᱩ ᱡᱷᱟᱹᱨᱤᱭᱟᱹ, ᱟᱹᱵᱤᱱ ᱦᱚᱸ ᱢᱟᱲᱟᱝ ᱯᱟᱥᱴᱟ ᱵᱤᱱ ᱦᱤᱡᱩᱜᱼᱟ ᱟᱨ ᱟᱹᱵᱤᱱᱟᱜ ᱥᱤᱨᱯᱟᱹ ᱵᱤᱱ ᱦᱟᱢᱮᱴᱟ᱾ ᱟᱨ ᱱᱚᱣᱟ ᱥᱤᱨᱯᱟᱹ ᱮᱢ ᱞᱟᱹᱜᱤᱫ ᱛᱮ ᱥᱴᱮᱡᱽ ᱨᱤᱧ ᱦᱚᱦᱚᱭ ᱞᱟᱹᱜᱤᱫᱼᱟ ᱜᱳᱵᱤᱱᱫᱟ ᱴᱩᱰᱩ᱾ ᱟᱹᱵᱤᱱ ᱡᱩᱫᱤ ᱟᱹᱞᱤᱧᱟᱜ ᱟᱲᱟᱝ ᱵᱤᱱ ᱟᱸᱡᱚᱢᱮᱜᱼᱟ, ᱮᱱᱠᱷᱟᱱ ᱞᱚᱜᱚᱱ ᱛᱮ ᱞᱚᱜᱚᱱ ᱱᱚᱣᱟ ᱥᱴᱮᱡᱽ ᱪᱮᱛᱟᱱ ᱵᱤᱱ ᱦᱤᱡᱩᱜᱼᱟ ᱟᱨ ᱟᱹᱵᱤᱱᱟᱜ ᱥᱤᱨᱯᱟᱹ ᱵᱤᱱ ᱪᱟᱞᱟ᱾ ᱟᱪᱪᱷᱟ, ᱩᱱᱤ ᱵᱟᱹᱱᱩᱜ ᱮᱭᱟ᱾ ᱥᱤᱛᱟᱨᱟᱢ, आप इस प्राइज को आप दीजिएगा। ᱟᱢᱟᱜ ᱫᱚ ᱠᱟᱱᱟ ᱴᱳᱠᱮᱱ ᱱᱟᱢᱵᱟᱨ 30, 30᱾ ᱪᱚᱞᱚ, ᱟᱹᱰᱤ ᱟᱹᱰᱤ ᱥᱟᱨᱦᱟᱣ, ᱥᱟᱠᱨᱚᱢ ᱢᱟᱨᱰᱤ, ᱟᱹᱛᱩ ᱡᱷᱟᱹᱨᱤᱭᱟᱹ᱾ ᱟᱨ 17 ᱱᱟᱢᱵᱟᱨ, ᱡᱟᱦᱟᱸᱭ ᱯᱨᱟᱭᱤᱡᱽ ᱨᱤᱱᱤᱡ ᱦᱚᱠᱫᱟᱨ ᱮ ᱵᱮᱱᱟᱣ ᱠᱟᱱᱟᱭ, ᱩᱱᱤᱭᱟᱜ ᱴᱳᱠᱮᱱ ᱱᱟᱢᱵᱟᱨ ᱫᱚ ᱠᱟᱱᱟ 32, ᱭᱟᱱᱤ 32᱾ ᱟᱨ ᱧᱩᱛᱩᱢ ᱫᱚ ᱛᱟᱭ ᱦᱩᱭᱩᱜ ᱠᱟᱱᱟ ᱩᱱᱤᱭᱟᱜ ᱥᱩᱱᱤᱛᱟ ᱵᱟᱥᱠᱮ, ᱟᱹᱛᱩ ᱜᱚᱲᱟᱵᱟᱸᱫᱷᱟ᱾ ᱟᱨ ᱱᱚᱣᱟ ᱥᱤᱨᱯᱟᱹ ᱫᱚ ᱪᱟᱞ ᱞᱟᱹᱜᱤᱫᱼᱟ ᱨᱚᱛᱱᱮᱥ ᱠᱩᱢᱟᱨ, ᱱᱮᱦᱟ ᱠᱩᱢᱟᱨᱤ, ᱟᱥᱤᱥᱴᱮᱱᱴ ᱵᱮᱝᱠ ᱢᱮᱱᱮᱡᱟᱨ, BOI, ᱩᱱᱤᱭᱟᱜ ᱧᱩᱛᱩᱢ ᱛᱮ᱾ ᱟᱨ ᱱᱚᱣᱟ ᱥᱤᱨᱯᱟᱹ ᱪᱟᱞ ᱞᱟᱹᱜᱤᱫ ᱛᱮ ᱥᱴᱮᱡᱽ ᱨᱤᱧ ᱦᱚᱦᱚᱣᱟᱭᱟ ᱥᱤᱵᱪᱚᱨᱚᱱ ᱢᱩᱨᱢᱩ᱾ ᱟᱹᱵᱤᱱ ᱦᱚᱸ ᱵᱮᱝᱠ ᱚᱯᱷ ᱤᱱᱰᱤᱭᱟ ᱨᱤᱱᱤᱡ ᱮᱢᱯᱞᱚᱭᱤ ᱠᱟᱱᱟ ᱵᱤᱱ, ᱛᱚ ᱟᱹᱵᱤᱱᱟᱜ ᱫᱟᱨᱟᱢ ᱫᱟᱜ ᱛᱟᱦᱮᱱ ᱠᱟᱱᱟ, ᱚᱱᱟ ᱥᱟᱶᱛᱮ ᱱᱮᱦᱚᱨ ᱟᱞᱮ ᱡᱮ ᱚᱱᱟ ᱥᱤᱨᱯᱟᱹ ᱫᱚ ᱟᱹᱵᱤᱱᱟᱜ ᱛᱤ ᱛᱮᱜᱮ ᱪᱟᱞᱚᱜᱚᱜ ᱠᱷᱟᱱ ᱱᱟᱯᱟᱭᱚᱜᱼᱟ᱾ ᱢᱤᱫ ᱫᱷᱟᱣ ᱡᱳᱨᱫᱟᱨ ᱛᱤ ᱛᱟᱲᱤ ᱦᱩᱭᱩᱜ ᱢᱟ ᱥᱤᱵᱪᱚᱨᱚᱱ ᱢᱩᱨᱢᱩ ᱵᱟᱠᱷᱨᱟ᱾ ᱦᱮᱡ ᱥᱮᱴᱮᱨ ᱟᱠᱟᱱᱟᱭ ᱟᱨ ᱚᱱᱟ ᱥᱟᱶ ᱥᱟᱶᱛᱮ ᱱᱚᱣᱟ ᱥᱤᱨᱯᱟᱹ ᱪᱟᱞᱟᱭ ᱠᱟᱱᱟᱭ ᱢᱟᱹᱭ ᱥᱩᱱᱤᱛᱟ ᱵᱟᱥᱠᱮ, ᱟᱹᱛᱩ ᱜᱚᱲᱟᱵᱟᱸᱫᱷᱟ, ᱴᱳᱠᱮᱱ ᱱᱟᱢᱵᱟᱨ 32᱾ 16 ᱱᱟᱢᱵᱟᱨ ᱨᱤᱡ ᱡᱟᱦᱟᱸᱭ ᱦᱚᱠᱫᱟᱨ ᱮ ᱵᱮᱱᱟᱣ ᱠᱟᱱᱟᱭ, ᱩᱱᱤᱭᱟᱜ ᱴᱳᱠᱮᱱ ᱱᱟᱢᱵᱟᱨ ᱫᱚ ᱠᱟᱱᱟ 578, 578᱾ ᱧᱩᱛᱩᱢ ᱫᱚ ᱛᱟᱭ ᱦᱩᱭᱩᱜ ᱠᱟᱱᱟ ᱥᱳᱱᱟᱢᱚᱱᱤ ᱴᱩᱰᱩ, ᱟᱹᱛᱩ ᱨᱟᱹᱣᱛᱟᱲᱟ᱾ ᱥᱳᱱᱟᱢᱚᱱᱤ ᱴᱩᱰᱩ, ᱟᱹᱛᱩ ᱨᱟᱹᱣᱛᱟᱲᱟ᱾ ᱟᱪᱪᱷᱟ, ᱢᱟ, ᱟᱢ ᱫᱚᱢ ᱵᱮᱱᱟᱣ ᱠᱟᱱᱟ 16 ᱱᱚᱢᱵᱚᱨ ᱨᱤᱡ ᱵᱤᱡᱮᱛᱟ᱾ ᱟᱹᱰᱤ ᱟᱹᱰᱤ ᱟᱢ ᱯᱨᱚᱛᱷᱚᱢ᱾ ᱟᱪᱪᱷᱟ, ᱠᱩᱞᱤ ᱠᱩᱯᱞᱤ ᱛᱟᱦᱮᱱ ᱜᱮᱭᱟ, ᱠᱩᱞᱤ ᱫᱩᱧ ᱠᱩᱞᱤ ᱢᱮ ᱜᱮᱭᱟ᱾ ᱟᱫᱚ ᱚᱱᱟ ᱠᱟᱛᱷᱟ ᱜᱤᱧ ᱢᱮᱛᱟᱢ ᱠᱟᱱᱟ ᱡᱮ ᱱᱚᱰᱮ ᱱᱚᱣᱟ ᱟᱹᱛᱩ ᱨᱮᱫᱚ ᱯᱨᱚᱛᱷᱚᱢ ᱫᱷᱟᱣ ᱠᱟᱱ ᱛᱟᱢᱟ ᱯᱟᱞᱮ? ᱱᱤᱭᱟᱹ ᱢᱟᱲᱟᱝ ᱛᱮᱢ ᱦᱮᱡ ᱵᱟᱲᱟ ᱟᱠᱟᱱᱟ? ᱪᱚᱞᱚ, ᱟᱹᱰᱤ ᱱᱟᱯᱟᱭ ᱠᱟᱛᱷᱟ, ᱡᱟᱹᱥᱛᱤ ᱫᱚ ᱵᱟᱹᱧ ᱵᱤᱞᱚᱢᱟ᱾ ᱟᱢ ᱫᱚᱢ ᱰᱨᱮᱥᱤᱝ ᱴᱮᱵᱚᱞ ᱮᱢ ᱡᱤᱛᱠᱟᱹᱨ ᱟᱠᱟᱱᱟ, ᱫᱟᱲᱮ ᱟᱠᱟᱱᱟᱢ, ᱢᱚᱱᱮ ᱛᱮ ᱯᱟᱞᱮ ᱠᱩᱥᱤᱢ ᱴᱷᱤᱠᱟᱹᱭ ᱜᱮᱭᱟ᱾ ᱟᱹᱰᱤ ᱟᱹᱰᱤ ᱴᱷᱤᱠᱟᱹᱭ ᱜᱤᱭᱟᱹᱧ, ᱟᱢᱟᱜ ᱡᱟᱦᱟᱸ ᱚᱱᱟ ᱢᱚᱪᱟ ᱨᱮ ᱡᱟᱦᱟᱸ ᱞᱟᱸᱫᱟ ᱢᱮᱱᱟᱜᱼᱟ, ᱚᱱᱟ ᱞᱟᱸᱫᱟ ᱧᱮᱞ ᱛᱮᱜᱮᱧ ᱴᱷᱤᱠᱟᱹᱭᱮᱜᱼᱟ᱾ ᱪᱚᱞᱚ, ᱱᱚᱣᱟ ᱥᱤᱨᱯᱟᱹ ᱪᱟᱞ ᱞᱟᱹᱜᱤᱫ ᱛᱮ ᱥᱴᱮᱡᱽ ᱨᱮ ᱦᱮᱡ ᱥᱮᱴᱮᱨ ᱟᱠᱟᱱᱟᱭ ᱵᱤᱠᱨᱚᱢ ᱢᱩᱨᱢᱩ᱾ ᱟᱹᱵᱤᱱᱟᱜ ᱦᱚᱸ ᱞᱟᱥᱟᱲᱦᱮᱫ ᱡᱚᱦᱟᱨ ᱛᱟᱦᱮᱱ ᱠᱟᱱᱟ᱾ ᱚᱱᱟ ᱥᱟᱶᱛᱮ ᱱᱚᱣᱟ ᱥᱤᱨᱯᱟᱹ ᱵᱤᱱ ᱪᱟᱞᱟᱭ ᱠᱟᱱᱟ ᱢᱟᱹᱭ ᱥᱳᱱᱟᱢᱚᱱᱤ ᱴᱩᱰᱩ, ᱟᱹᱛᱩ ᱨᱟᱹᱣᱛᱟᱲᱟ᱾ ᱢᱟ ᱮᱱᱠᱷᱟᱱ ᱡᱟᱹᱥᱛᱤ ᱵᱟᱝ ᱵᱤᱞᱚᱢ ᱠᱟᱛᱮ 15 ᱱᱚᱢᱵᱚᱨ ᱨᱮ ᱡᱟᱦᱟᱸ ᱥᱤᱨᱯᱟᱹᱭ ᱦᱟᱢᱮᱴ ᱟᱠᱟᱫᱼᱟ, ᱩᱱᱤᱭᱟᱜ ᱴᱳᱠᱮᱱ ᱱᱟᱢᱵᱟᱨ ᱠᱟᱱᱟ᱾ ᱥᱴᱮᱡ ᱨᱤᱧ ᱦᱚᱦᱚᱣᱟᱭᱟ ᱴᱳᱠᱮᱱ ᱱᱟᱢᱵᱟᱨ 89, ᱧᱩᱛᱩᱢ ᱫᱚ ᱛᱟᱭ ᱦᱩᱭᱩᱜ ᱠᱟᱱᱟ ᱥᱩᱨᱩᱵᱟᱞᱤ ᱢᱟᱹᱡᱷᱤ, ᱟᱹᱛᱩ ᱠᱨᱤᱥᱱᱚᱱᱚᱜᱚᱨ᱾ ᱟᱹᱵᱤᱱ ᱥᱴᱮᱡ ᱨᱮᱱᱟᱜ ᱛᱟᱞᱟ ᱥᱮᱫ ᱵᱤᱱ ᱦᱤᱡᱩᱜᱼᱟ ᱟᱨ ᱟᱹᱵᱤᱱᱟᱜ ᱥᱤᱨᱯᱟᱹ ᱵᱤᱱ ᱦᱟᱢᱮᱴᱟ᱾ ᱟᱨ ᱱᱚᱣᱟ ᱥᱤᱨᱯᱟᱹ ᱮᱢ ᱞᱟᱹᱜᱤᱫ ᱛᱮ ᱥᱴᱮᱡ ᱨᱤᱧ ᱦᱚᱦᱚᱣᱟᱭᱟ᱾ ᱟᱪᱪᱷᱟ, ᱱᱟᱯᱟᱭ ᱠᱟᱛᱷᱟ ᱜᱮ᱾ ᱚᱲᱟᱜ ᱮ ᱪᱟᱞᱟᱣ ᱮᱱ ᱠᱷᱟᱱ ᱜᱮᱭᱟ, ᱱᱩᱭᱟᱜ ᱡᱟᱦᱟᱸ ᱥᱤᱨᱯᱟᱹ ᱢᱮᱱᱟᱜᱼᱟ, ᱚᱱᱟ ᱢᱟᱲᱟᱝ ᱯᱟᱥᱴᱟ ᱵᱚᱱ ᱟᱹᱜᱩᱭ ᱢᱟ᱾ ᱟᱨ ᱱᱚᱣᱟ ᱥᱤᱨᱯᱟᱹ ᱮᱢ ᱞᱟᱹᱜᱤᱫ ᱛᱮ, इस प्राइज को देने के लिए मैं स्टेज पर आमंत्रित करना चाहूंगा गौतम भगत। आप अगर मेरी इन बातों को सुन पा रहे हैं तो आप जल्द से जल्द स्टेज पर आने की कृपा करेंगे और अपना जो प्राइज है वो आप डोनेट करेंगे। गौतम भगत देर नहीं करेंगे, जल्द से जल्द आएंगे और अपना प्राइज जो है वो डोनेट करेंगे। 14 ᱱᱚᱢᱵᱚᱨ ᱨᱮ ᱡᱟᱦᱟᱸ ᱱᱚᱣᱟ ᱯᱨᱟᱭᱤᱡᱽ ᱢᱮᱱᱟᱜᱼᱟ, ᱩᱱᱤᱭᱟᱜ ᱴᱳᱠᱮᱱ ᱱᱟᱢᱵᱟᱨ ᱫᱚ गौतम, आप ध्यान देंगे, थोड़ा सा इधर भी आएंगे, थोड़ा जल्दी करेंगे, क्योंकि आपका यहाँ पे प्राइज अटका हुआ है। गौतम भगत, देर नहीं करेंगे प्लीज, थोड़ा सा जल्दी आएंगे और अपना प्राइज जो है इसको आप डोनेट कर देंगे। ये जिनका भाग में पड़ा है, आप उसकी जिम्मेदार दे देंगे पहले, फिर आप कहीं भी चले जाएं, कोई दिक्कत की बात नहीं। चलिए, ᱡᱟᱦᱟᱸ ᱞᱮᱠᱟ ᱱᱚᱣᱟ ᱴᱳᱠᱮᱱ ᱢᱟᱱᱮ 89, ᱥᱤᱠᱩᱭᱮᱱᱥ ᱱᱟᱢᱵᱟᱨ ᱛᱤᱱᱟᱹᱜ ᱠᱟᱱᱟ? ᱴᱳᱠᱮᱱ ᱱᱟᱢᱵᱟᱨ 89᱾ 15 ᱱᱟᱢᱵᱟᱨ ᱨᱤᱡ ᱦᱚᱠᱫᱟᱨ ᱮ ᱵᱮᱱᱟᱣ ᱠᱟᱱᱟᱭ ᱥᱩᱨᱩᱵᱟᱞᱤ ᱢᱟᱹᱡᱷᱤ, ᱟᱹᱛᱩ ᱠᱨᱤᱥᱱᱚᱱᱚᱜᱚᱨ, ᱟᱨ ᱱᱚᱣᱟ ᱥᱤᱨᱯᱟᱹ ᱫᱚ ᱪᱟᱞᱚᱜᱚᱜ ᱠᱟᱱᱟ ᱢᱟᱱᱚᱛᱟᱱ ᱜᱳᱛᱚᱢ ᱵᱷᱚᱠᱚᱛᱟᱜ ᱛᱤ ᱛᱮ᱾ ᱟᱹᱰᱤ ᱟᱹᱰᱤ ᱞᱟᱥᱟᱲᱦᱮᱫ ᱡᱚᱦᱟᱨ, ᱚᱱᱟ ᱥᱟᱶᱛᱮ ᱟᱹᱰᱤ ᱟᱹᱰᱤ ᱟᱞᱮ ᱯᱟᱦᱴᱟ ᱥᱮᱫ ᱠᱷᱚᱱᱟᱜ ᱫᱟᱨᱟᱢ ᱫᱟᱜ ᱛᱟᱦᱮᱱᱟ ᱟᱹᱵᱤᱱ ᱞᱟᱹᱜᱤᱫ ᱛᱮ᱾ ᱚᱱᱟ ᱥᱟᱶ ᱥᱟᱶᱛᱮ ᱡᱮ ᱱᱤᱭᱟᱹ ᱯᱚᱨᱮ ᱡᱩᱫᱤ ᱡᱟᱦᱟᱱᱟᱜ ᱜᱮ ᱱᱚᱝᱠᱟ ᱯᱨᱳᱜᱨᱟᱢ ᱠᱚ ᱦᱩᱭᱩᱜᱼᱟ, ᱱᱮᱣᱛᱟ ᱫᱟᱨᱟᱢ ᱛᱟᱦᱮᱱ ᱜᱮᱭᱟ ᱟᱹᱵᱤᱱ ᱞᱟᱹᱜᱤᱫ ᱛᱮᱦᱚᱸ᱾ ᱟᱨ 14 ᱱᱟᱢᱵᱟᱨᱟᱜ ᱡᱟᱦᱟᱸ ᱱᱚᱣᱟ ᱯᱨᱟᱭᱤᱡᱽ ᱠᱟᱱᱟ, ᱱᱚᱣᱟᱭ ᱦᱟᱢᱮᱴ ᱟᱠᱟᱫᱼᱟ ᱴᱳᱠᱮᱱ ᱱᱟᱢᱵᱟᱨ 617᱾ ᱥᱴᱮᱡ ᱨᱤᱧ ᱦᱚᱦᱚᱣᱟᱭᱟ ᱵᱷᱤᱢ ᱥᱚᱨᱮᱱ, ᱟᱹᱛᱩ ᱨᱟᱝᱜᱟᱰᱤ᱾ ᱵᱷᱤᱢ ᱥᱚᱨᱮᱱ, ᱟᱹᱛᱩ ᱨᱟᱝᱜᱟᱰᱤ᱾ ᱟᱨ ᱱᱚᱣᱟ ᱥᱤᱨᱯᱟᱹ ᱮᱢ ᱞᱟᱹᱜᱤᱫ ᱛᱮ ᱢᱤᱫ ᱫᱷᱟᱣ ᱡᱳᱨᱫᱟᱨ ᱛᱤ ᱛᱷᱟᱭᱚ ᱦᱩᱭᱩᱜ ᱢᱟ᱾ ᱟᱨ ᱚᱱᱟ ᱥᱟᱶ ᱥᱟᱶᱛᱮ ᱢᱟᱹᱭ ᱥᱤᱵᱟᱱᱤ ᱢᱟᱨᱰᱤ ᱨᱟᱦᱟᱝᱠᱟ ᱵᱟᱠᱷᱨᱟ ᱟᱹᱰᱤ ᱡᱳᱨᱫᱟᱨ ᱛᱤ ᱛᱷᱟᱭᱚ ᱦᱩᱭᱩᱜ ᱢᱟ, ᱛᱤ ᱛᱷᱟᱭᱚ ᱟᱛᱮ ᱵᱚᱱ ᱥᱟᱨᱦᱟᱣ ᱮᱭᱟ ᱱᱩᱭ᱾ ᱴᱳᱠᱮᱱ ᱱᱟᱢᱵᱟᱨ 524, ᱱᱩᱭ ᱫᱚ ᱦᱟᱠᱫᱟᱨ ᱵᱮᱱᱟᱣ ᱠᱟᱱᱟᱭ᱾ 13 ᱱᱟᱢᱵᱟᱨ, 13 ᱱᱟᱢᱵᱟᱨ ᱨᱤᱱᱤᱡ ᱡᱟᱦᱟᱸᱭ ᱱᱩᱭ ᱦᱟᱠᱫᱟᱨᱮ ᱵᱮᱱᱟᱣ ᱠᱟᱱᱟᱭ, ᱩᱱᱤᱭᱟᱜ ᱴᱳᱠᱮᱱ ᱱᱟᱢᱵᱟᱨ ᱫᱚ ᱠᱟᱱᱟ 524, 524᱾ ᱧᱩᱛᱩᱢ ᱫᱚ ᱛᱟᱭ ᱦᱩᱭᱩᱜ ᱠᱟᱱᱟ ᱜᱤᱛᱟ ᱫᱮᱣᱜᱟᱢ, ᱟᱹᱛᱩ ᱜᱚᱲᱟᱵᱟᱸᱫᱷᱟ᱾ ᱜᱤᱛᱟ ᱫᱮᱣᱜᱟᱢ, ᱟᱹᱛᱩ ᱜᱚᱲᱟᱵᱟᱸᱫᱷᱟ᱾ 524, 524᱾ ᱦᱳᱭ᱾ ᱟᱨ ᱱᱚᱣᱟ ᱥᱤᱨᱯᱟᱹ ᱪᱟᱞ ᱞᱟᱹᱜᱤᱫ ᱛᱮ ᱥᱴᱮᱡ ᱨᱮᱠᱤᱱ ᱦᱮᱡ ᱥᱮᱴᱮᱨ ᱠᱟᱱᱟ ᱩᱫᱚᱭ ᱦᱟᱸᱥᱫᱟ, ᱚᱱᱟ ᱥᱟᱶ ᱥᱟᱶᱛᱮ ᱚᱱᱤᱛᱟ ᱵᱤᱴᱤ᱾ ᱟᱹᱵᱤᱱ ᱵᱟᱨ ᱦᱚᱲᱟᱜ ᱛᱤ ᱛᱮ ᱱᱚᱣᱟ ᱥᱤᱨᱯᱟᱹ ᱪᱟᱞᱚᱜᱚᱜ ᱠᱟᱱᱟ ᱵᱟᱱᱟᱨ ᱠᱚᱱᱴᱮᱥᱴᱮᱱᱴ ᱵᱟᱠᱷᱨᱟ, ᱚᱱᱟ ᱥᱟᱶ ᱥᱟᱶᱛᱮ ᱩᱫᱚᱭ ᱵᱟᱠᱷᱨᱟ ᱟᱨ ᱚᱱᱤᱛᱟ ᱵᱤᱴᱤ ᱵᱟᱠᱷᱨᱟ ᱡᱳᱨᱫᱟᱨ ᱛᱤ ᱛᱷᱟᱭᱚ ᱦᱩᱭᱩᱜ ᱢᱟ᱾ ᱟᱨ ᱛᱤ ᱛᱷᱟᱭᱚ ᱟᱛᱮ ᱵᱚᱱ ᱥᱟᱨᱦᱟᱣ ᱮᱭᱟ ᱜᱤᱛᱟ ᱫᱮᱣᱜᱟᱢ, ᱟᱹᱛᱩ ᱜᱚᱲᱟᱵᱟᱸᱫᱷᱟ᱾ ᱟᱨ ᱤᱱᱟᱹ ᱯᱚᱨᱮ 12 ᱱᱚᱢᱵᱚᱨ ᱨᱤᱡ ᱡᱟᱦᱟᱸᱭ ᱠᱚᱱᱴᱮᱥᱴᱮᱱᱴ ᱫᱟᱲᱮ ᱠᱟᱱᱟᱭ, ᱩᱱᱤᱭᱟᱜ ᱴᱳᱠᱮᱱ ᱱᱟᱢᱵᱟᱨ ᱫᱚ ᱠᱟᱱᱟ 628, ᱭᱟᱱᱤ ᱠᱤ 628᱾ ᱟᱨ ᱩᱱᱤᱭᱟᱜ ᱧᱩᱛᱩᱢ ᱫᱚ ᱦᱩᱭᱩᱜ ᱠᱟᱱᱟ ᱵᱟᱦᱟ ᱥᱚᱨᱮᱱ, ᱟᱹᱛᱩ ᱵᱟᱵᱱᱤ᱾ ᱵᱟᱦᱟ ᱥᱚᱨᱮᱱ, ᱟᱹᱛᱩ ᱵᱟᱵᱱᱤ᱾ ᱟᱨ ᱱᱚᱣᱟ ᱥᱤᱨᱯᱟᱹ ᱫᱚ ᱪᱟᱞᱚᱜᱚᱜ ᱞᱟᱹᱜᱤᱫᱼᱟ ᱵᱤᱵᱷᱤᱥᱚᱱ ᱥᱚᱨᱮᱱᱟᱜ ᱧᱩᱛᱩᱢ ᱛᱮ᱾ ᱵᱤᱵᱷᱤᱥᱚᱱ ᱥᱚᱨᱮᱱ, ᱟᱹᱵᱤᱱ ᱴᱷᱮᱱ ᱟᱨᱫᱟᱥ ᱡᱮ ᱟᱹᱵᱤᱱ ᱥᱴᱮᱡ ᱥᱟᱢᱟᱝ ᱛᱮᱵᱤᱱ ᱦᱤᱡᱩᱜᱼᱟ, ᱥᱴᱮᱡ ᱛᱟᱞᱟ ᱛᱮᱵᱤᱱ ᱦᱤᱡᱩᱜᱼᱟ, ᱱᱚᱣᱟ ᱥᱤᱨᱯᱟᱹ ᱵᱤᱱ ᱪᱟᱞᱟ᱾ ᱢᱟ ᱮᱱᱠᱷᱟᱱ ᱢᱤᱫ ᱫᱷᱟᱣ ᱛᱤ ᱛᱷᱟᱭᱚ ᱦᱩᱭᱩᱜ ᱢᱟ ᱵᱤᱵᱷᱤᱥᱚᱱ ᱵᱟᱠᱷᱨᱟ ᱦᱚᱸ, ᱡᱮ ᱰᱨᱮᱥᱤᱝ ᱴᱮᱵᱩᱞ ᱮᱢᱟᱛᱮ ᱥᱟᱨᱦᱟᱣ ᱠᱟᱱᱟᱭ ᱢᱟᱹᱭ ᱵᱟᱦᱟ ᱥᱚᱨᱮᱱ, ᱟᱹᱛᱩ ᱵᱟᱵᱱᱤ ᱨᱮ᱾ ᱟᱨ 11 ᱱᱚᱢᱵᱚᱨ ᱨᱤᱱᱤᱡ ᱡᱟᱦᱟᱸᱭ ᱯᱨᱟᱭᱤᱡᱽ ᱨᱤᱱᱤᱡ ᱦᱚᱠᱫᱟᱨ ᱵᱮᱱᱟᱣ ᱠᱟᱱᱟᱭ, ᱱᱩᱭᱟᱜ ᱴᱳᱠᱮᱱ ᱱᱟᱢᱵᱟᱨ ᱫᱚ ᱠᱟᱱᱟ 1007, ᱭᱟᱱᱤ 1007᱾ ᱟᱨ ᱩᱱᱤᱭᱟᱜ ᱧᱩᱛᱩᱢ ᱫᱚ ᱦᱩᱭᱩᱜ ᱠᱟᱱᱟ ᱥᱩᱱᱤᱛᱟ ᱦᱮᱢᱵᱨᱚᱢ, ᱟᱹᱛᱩ ᱦᱩᱨᱞᱩᱝ᱾ ᱥᱩᱱᱤᱛᱟ ᱦᱮᱢᱵᱨᱚᱢ, ᱟᱹᱛᱩ ᱦᱩᱨᱞᱩᱝ, ᱟᱹᱵᱤᱱ ᱦᱚᱸ ᱥᱴᱮᱡ ᱨᱮᱱᱟᱜ ᱛᱟᱞᱟ ᱯᱟᱥᱴᱟ ᱵᱤᱱ ᱦᱤᱡᱩᱜᱼᱟ ᱟᱨ ᱟᱹᱵᱤᱱᱟᱜ ᱥᱤᱨᱯᱟᱹ ᱵᱤᱱ ᱦᱟᱢᱮᱴᱟ᱾ ᱟᱨ ᱱᱚᱣᱟ ᱥᱤᱨᱯᱟᱹ ᱫᱚ ᱪᱟᱞᱚᱜᱚᱜ ᱞᱟᱹᱜᱤᱫᱼᱟ ᱵᱤᱢᱚᱞ ᱢᱩᱨᱢᱩᱣᱟᱜ ᱛᱤ ᱛᱮ᱾ ᱟᱨ ᱚᱱᱟ ᱥᱟᱶᱛᱮ ᱵᱤᱢᱚᱞ ᱴᱷᱮᱱ ᱤᱧ ᱟᱨᱫᱟᱥᱚᱜ ᱠᱟᱱᱟ ᱡᱮ ᱢᱮᱱᱛᱮ ᱟᱹᱵᱤᱱ ᱟᱹᱵᱤᱱᱟᱜ ᱯᱨᱟᱭᱤᱡᱽ ᱵᱤᱱ ᱟᱹᱜᱩᱭᱟ ᱟᱨ ᱚᱱᱟ ᱵᱤᱱ ᱪᱟᱯᱟᱞᱮᱭᱟ᱾ ᱴᱳᱠᱮᱱ ᱱᱟᱢᱵᱟᱨ 1007, ᱱᱩᱭᱟᱜ ᱧᱩᱛᱩᱢ ᱫᱚ ᱦᱩᱭᱩᱜ ᱠᱟᱱᱟ ᱥᱩᱱᱤᱛᱟ ᱦᱮᱢᱵᱨᱚᱢ, ᱟᱹᱛᱩ ᱦᱩᱨᱞᱩᱝ᱾ ᱦᱩᱨᱞᱩᱝ ᱠᱷᱚᱱ ᱦᱮᱡ ᱥᱮᱴᱮᱨ ᱠᱟᱱᱟᱭ᱾ ᱟᱪᱪᱷᱟ, ᱪᱮᱫ ᱛᱮᱢ ᱦᱮᱡ ᱟᱠᱟᱱᱟ ᱢᱟᱥᱮ? ᱯᱨᱚᱛᱷᱚᱢ ᱫᱚ ᱠᱩᱞᱤᱭᱮᱫ ᱢᱮᱭᱟ᱾ ᱵᱟᱭᱤᱠ ᱛᱮ? ᱟᱪᱪᱷᱟ, ᱟᱹᱰᱤ ᱟᱹᱰᱤ ᱥᱟᱨᱦᱟᱣ᱾ ᱟᱫᱚ ᱚᱱᱟ ᱥᱟᱶᱛᱮ ᱵᱤᱠᱨᱚᱢ, ᱥᱚᱨᱤ, ᱵᱤᱢᱟᱞ, ᱟᱵᱤᱱ ᱴᱷᱮᱱ ᱟᱨᱫᱟᱥ, ᱵᱤᱞᱚᱢ ᱵᱟᱵᱤᱱ ᱵᱤᱞᱚᱢᱟ ᱟᱨ ᱱᱚᱣᱟ ᱥᱤᱨᱯᱟᱹ ᱵᱤᱱ ᱪᱟᱯᱟᱞᱮᱭᱟ᱾ 10 ᱱᱚᱢᱵᱚᱨᱟᱜ ᱡᱟᱦᱟᱸ ᱱᱚᱣᱟ ᱦᱚᱠᱫᱟᱨᱮ ᱵᱮᱱᱟᱣ ᱠᱟᱱᱟᱭ, ᱩᱱᱤᱭᱟᱜ ᱴᱳᱠᱮᱱ ᱱᱟᱢᱵᱟᱨ ᱫᱚ ᱠᱟᱱᱟ 566, ᱭᱟᱱᱤ 566᱾ ᱟᱨ ᱩᱱᱤᱭᱟᱜ ᱧᱩᱛᱩᱢ ᱫᱚ ᱦᱩᱭᱩᱜ ᱠᱟᱱᱟ ᱯᱩᱡᱟ ᱥᱚᱨᱮᱱ, ᱟᱹᱛᱩ ᱱᱟᱨᱣᱟ᱾ ᱦᱮᱸ᱾ ᱴᱳᱠᱮᱱ ᱱᱟᱢᱵᱟᱨ ᱟᱹᱛᱩ ᱢᱟ ᱵᱟᱝ, ᱵᱟᱡᱟᱨ ᱜᱮ ᱠᱟᱱᱟ᱾ ᱟᱨ ᱱᱚᱣᱟ ᱥᱤᱨᱯᱟᱹ ᱪᱟᱞ ᱞᱟᱹᱜᱤᱫ ᱛᱮ, ᱱᱚᱣᱟ ᱥᱤᱨᱯᱟᱹ ᱪᱟᱞ ᱞᱟᱹᱜᱤᱫ ᱛᱮ ᱥᱴᱮᱡ ᱨᱤᱧ ᱦᱚᱦᱚᱣᱟᱭᱟ ᱚᱢᱤᱛ ᱢᱩᱨᱢᱩ᱾ ᱵᱤᱞᱚᱢ ᱵᱟᱝ ᱵᱤᱞᱚᱢ ᱠᱟᱛᱮ ᱟᱹᱵᱤᱱ ᱥᱴᱮᱡ ᱨᱮᱵᱤᱱ ᱦᱤᱡᱩᱜᱼᱟ ᱟᱨ ᱟᱹᱵᱤᱱᱟᱜ ᱥᱤᱨᱯᱟᱹ ᱡᱟᱦᱟᱸ ᱢᱮᱱᱟᱜᱼᱟ, ᱚᱱᱟ ᱦᱚᱸᱵᱤᱱ ᱟᱹᱜᱩ ᱛᱚᱨᱟᱭᱟ᱾ ᱵᱟᱭ ᱮᱢᱟᱞᱮ᱾ ᱛᱤᱨ ᱠᱟᱛᱮ ᱤᱫᱤᱭᱟ᱾ ᱟᱹᱵᱤᱱ ᱱᱚᱛᱮ ᱢᱤᱫ ᱦᱚᱲ ᱥᱟᱵ ᱵᱮᱱ, ᱚᱱᱛᱮ ᱢᱤᱫ ᱦᱚᱲ ᱥᱟᱵ ᱵᱮᱱ᱾ ᱠᱩᱢᱰᱟᱥᱳᱞ, ᱦᱮᱢᱟᱞᱤ ᱦᱟᱸᱥᱫᱟ, ᱟᱹᱛᱩ ᱠᱩᱢᱰᱟᱥᱳᱞ᱾ ᱟᱨ ᱱᱚᱣᱟ ᱥᱤᱨᱯᱟᱹ ᱪᱟᱞ ᱞᱟᱹᱜᱤᱫ ᱛᱮ ᱟᱵᱚ ᱥᱴᱮᱡ ᱨᱮ ᱦᱤᱡᱩᱜ ᱞᱟᱹᱜᱤᱫ ᱟᱭ ᱥᱩᱨᱚᱡᱽ ᱢᱩᱨᱢᱩ᱾ ᱟᱵᱤᱱ ᱴᱷᱮᱱ ᱟᱥ ᱛᱟᱦᱮᱸ ᱠᱟᱱᱟ, ᱵᱷᱚᱨᱥᱟ ᱛᱟᱦᱮᱸ ᱠᱟᱱᱟ, ᱚᱱᱟ ᱵᱤᱱ ᱛᱚᱨᱟᱣ ᱠᱮᱜᱼᱟ᱾ ᱚᱱᱟ ᱥᱟᱶᱛᱮ ᱟᱨ ᱢᱤᱫᱴᱤᱡ ᱠᱟᱛᱷᱟ, ᱡᱮ ᱥᱤᱨᱯᱟᱹ ᱦᱚᱸᱵᱤᱱ ᱪᱟᱞᱮᱜᱼᱟ, ᱟᱨ ᱱᱚᱣᱟ ᱥᱤᱨᱯᱟᱹ ᱦᱚᱸ ᱪᱟᱞᱚᱜᱚᱜ ᱠᱟᱱᱟ ᱥᱩᱨᱚᱡᱽ ᱢᱩᱨᱢᱩᱣᱟᱜ ᱛᱤ ᱛᱮ᱾ ᱢᱤᱫ ᱫᱷᱟᱣ ᱡᱳᱨᱫᱟᱨ ᱛᱤ ᱛᱷᱟᱞᱮ ᱦᱩᱭᱩᱜ ᱢᱟ ᱥᱩᱨᱚᱡᱽ ᱢᱩᱨᱢᱩ ᱵᱟᱠᱷᱨᱟ᱾ ᱟᱨ ᱤᱱᱟᱹ ᱯᱚᱨᱮ ᱡᱟᱦᱟᱸᱭ ᱦᱚᱠᱫᱟᱨᱮ ᱵᱮᱱᱟᱣ ᱠᱟᱱᱟᱭ, ᱩᱱᱤᱭᱟᱜ ᱴᱳᱠᱮᱱ ᱱᱟᱢᱵᱟᱨ ᱫᱚ ᱠᱟᱱᱟ 70, ᱭᱟᱱᱤ 70᱾ ᱟᱨ ᱩᱱᱤᱭᱟᱜ ᱧᱩᱛᱩᱢ ᱫᱚ ᱦᱩᱭᱩᱜ ᱠᱟᱱᱟ ᱵᱚᱨᱥᱟ ᱵᱟᱥᱠᱮ, ᱟᱹᱛᱩ ᱠᱮᱰᱚ᱾ ᱵᱚᱨᱥᱟ ᱵᱟᱥᱠᱮ, ᱟᱹᱛᱩ ᱠᱮᱰᱚ, ᱴᱳᱠᱮᱱ ᱱᱟᱢᱵᱟᱨ 70᱾ ᱟᱨ ᱱᱚᱣᱟ ᱥᱤᱨᱯᱟᱹ ᱫᱚ ᱪᱟᱞᱟᱜᱚᱜ ᱞᱟᱹᱜᱤᱫᱼᱟ ᱵᱷᱩᱵᱮᱥ ᱵᱷᱟᱠᱟᱛᱟᱜ ᱧᱩᱛᱩᱢ ᱛᱮ᱾ ᱵᱷᱩᱵᱮᱥ ᱵᱷᱟᱠᱟᱛ ᱵᱟᱹᱱᱩᱜ ᱮᱭᱟ᱾ ᱟᱫᱚ ᱱᱚᱣᱟ ᱥᱤᱨᱯᱟᱹ ᱪᱟᱞ ᱞᱟᱹᱜᱤᱫ ᱛᱮ ᱥᱴᱮᱡ ᱨᱤᱧ ᱦᱚᱦᱚᱣᱟᱭᱟ ᱢᱟᱱᱚᱛᱟᱱ ᱨᱟᱡᱟᱨᱟᱢ ᱢᱩᱨᱢᱩ, ᱟᱹᱵᱤᱱ ᱥᱴᱮᱡ ᱪᱮᱛᱟᱱ ᱵᱤᱱ ᱦᱤᱡᱩᱜᱼᱟ ᱟᱨ ᱵᱷᱩᱵᱮᱥ ᱵᱷᱟᱠᱟᱛᱟᱜ ᱥᱤᱨᱯᱟᱹ ᱵᱤᱱ ᱪᱟᱞᱟ᱾ ᱨᱟᱡᱟᱨᱟᱢ ᱢᱩᱨᱢᱩ, ᱞᱚᱜᱚᱱ ᱛᱮᱵᱤᱱ ᱦᱤᱡᱩᱜᱼᱟ᱾ ᱱᱤᱛᱚᱜ ᱡᱟᱦᱟᱸ ᱱᱚᱣᱟ ᱥᱤᱨᱯᱟᱹᱭ ᱫᱟᱲᱮ ᱠᱟᱱᱟᱭ, ᱱᱩᱭᱟᱜ ᱴᱳᱠᱮᱱ ᱱᱟᱢᱵᱟᱨ ᱫᱚ ᱠᱟᱱᱟ 70, ᱧᱩᱛᱩᱢ ᱫᱚ ᱛᱟᱭ ᱦᱩᱭᱩᱜ ᱠᱟᱱᱟ ᱵᱚᱨᱥᱟ ᱵᱟᱥᱠᱮ, ᱟᱹᱛᱩ ᱠᱮᱰᱚ᱾ ᱢᱤᱫ ᱫᱷᱟᱣ ᱡᱳᱨᱫᱟᱨ ᱛᱤ ᱛᱷᱟᱭᱚ ᱦᱩᱭᱩᱜ ᱢᱟ ᱨᱟᱡᱟᱨᱟᱢ ᱢᱩᱨᱢᱩ ᱵᱟᱠᱷᱨᱟ᱾ ᱛᱤ ᱛᱷᱟᱭᱚ ᱟᱛᱮ ᱵᱚᱱ ᱥᱟᱨᱦᱟᱣᱮᱭᱟ᱾ ᱢᱟ ᱮᱱᱠᱷᱟᱱ ᱱᱩᱭ ᱠᱩᱲᱤ ᱡᱟᱦᱟᱸᱭ ᱛᱮᱦᱮᱧ ᱱᱚᱰᱮ ᱦᱮᱡ ᱠᱟᱛᱮ ᱫᱟᱲᱮ ᱠᱟᱱᱟᱭ, ᱴᱳᱠᱮᱱ ᱱᱟᱢᱵᱟᱨ ᱠᱟᱱ ᱛᱟᱭᱟ 70, ᱧᱩᱛᱩᱢ ᱫᱚ ᱛᱟᱭ ᱦᱩᱭᱩᱜ ᱠᱟᱱᱟ ᱵᱚᱨᱥᱟ ᱵᱟᱥᱠᱮ, ᱟᱹᱛᱩ ᱠᱮᱰᱚ᱾ ᱟᱨ ᱤᱱᱟᱹ ᱯᱚᱨᱮᱭᱟᱜ ᱡᱟᱦᱟᱸᱭ ᱦᱚᱠᱫᱟᱨᱮ ᱵᱮᱱᱟᱣ ᱠᱟᱱᱟᱭ, ᱩᱱᱤᱭᱟᱜ ᱴᱳᱠᱮᱱ ᱱᱟᱢᱵᱟᱨ ᱫᱚ ᱠᱟᱱᱟ 567, ᱧᱩᱛᱩᱢ ᱫᱚ ᱯᱩᱨᱱᱤᱢᱟ ᱵᱟᱥᱠᱮ, ᱟᱹᱛᱩ ᱡᱷᱟᱹᱨᱤᱭᱟᱹ᱾ ᱯᱩᱨᱱᱤᱢᱟ ᱵᱟᱥᱠᱮ, ᱟᱹᱛᱩ ᱡᱷᱟᱹᱨᱤᱭᱟᱹ, ᱴᱳᱠᱮᱱ ᱱᱟᱢᱵᱟᱨ 537᱾ ᱟᱨ ᱱᱚᱣᱟ ᱥᱤᱨᱯᱟᱹ ᱪᱟᱞ ᱞᱟᱹᱜᱤᱫ ᱛᱮ ᱥᱴᱮᱡ ᱨᱮᱞᱤᱧ ᱦᱚᱦᱚᱣᱟᱭᱟ ᱟᱨ ᱱᱚᱣᱟ ᱥᱤᱨᱯᱟᱹ ᱫᱚ ᱪᱟᱞ ᱞᱟᱹᱜᱤᱫ ᱛᱮ ᱥᱴᱮᱡ ᱨᱮᱞᱤᱧ ᱦᱚᱦᱚᱣᱟᱭᱟ ᱥᱚᱨᱚᱵ ᱢᱩᱨᱢᱩ, ᱵᱟᱹᱵᱩ ᱥᱚᱨᱚᱵ ᱢᱩᱨᱢᱩ᱾ ᱟᱹᱵᱤᱱ ᱡᱟᱦᱟᱸ ᱨᱮᱜᱮ ᱵᱤᱱ ᱛᱟᱦᱮᱱᱟ, ᱞᱚᱜᱚᱱ ᱛᱮ ᱞᱚᱜᱚᱱ ᱥᱴᱮᱡ ᱪᱮᱛᱟᱱ ᱦᱮᱡ ᱨᱮᱱᱟᱜ ᱵᱤᱱ ᱪᱮᱥᱴᱟᱭᱟ᱾ ᱞᱚᱜᱚᱱ ᱛᱮ ᱞᱚᱜᱚᱱ ᱵᱤᱱ ᱦᱤᱡᱩᱜᱼᱟ, ᱵᱤᱞᱚᱢ ᱟᱞᱚᱵᱤᱱ ᱵᱤᱞᱚᱢᱟ᱾ ᱵᱟᱹᱵᱩ ᱥᱚᱨᱚᱵ ᱢᱩᱨᱢᱩ᱾ ᱞᱚᱜᱚᱱ ᱱᱚᱣᱟ ᱥᱴᱮᱡ ᱪᱮᱛᱟᱱ ᱛᱮᱢ ᱦᱤᱡᱩᱜᱼᱟ ᱟᱨ ᱟᱢᱟᱜ ᱥᱤᱨᱯᱟᱹᱢ ᱪᱟᱞᱟ᱾ ᱴᱳᱠᱮᱱ ᱱᱟᱢᱵᱟᱨ 567, ᱱᱩᱭ ᱢᱟᱹᱭ ᱜᱤᱫᱽᱨᱟᱹ ᱡᱟᱦᱟᱸᱭ ᱱᱚᱣᱟᱭ ᱫᱟᱲᱮ ᱟᱠᱟᱫ, ᱠᱩᱲᱟᱹᱭ ᱟᱠᱟᱫ, ᱯᱩᱨᱱᱤᱢᱟ ᱵᱟᱥᱠᱮ, ᱟᱹᱛᱩ ᱡᱷᱟᱹᱨᱤᱭᱟᱹ᱾ ᱥᱚᱨᱚᱵ ᱢᱩᱨᱢᱩ ᱵᱟᱭ ᱦᱮᱡ ᱫᱟᱲᱮ ᱟᱠᱟᱫᱼᱟ, ᱚᱱᱟ ᱫᱟᱨᱟᱭ ᱛᱮ ᱟᱡ ᱟᱭᱳ ᱦᱮᱡ ᱥᱮᱴᱮᱨᱚᱜ ᱠᱟᱱᱟᱭ᱾ ᱩᱱᱤᱭᱟᱜ ᱧᱩᱛᱩᱢ ᱫᱚ ᱦᱩᱭᱩᱜ ᱠᱟᱱᱟ ᱠᱩᱭᱞᱤ ᱢᱩᱨᱢᱩ᱾ ᱩᱱᱤᱭᱟᱜ ᱛᱤ ᱛᱮ ᱱᱚᱣᱟ ᱥᱤᱨᱯᱟᱹ ᱫᱚ ᱪᱟᱞᱚᱜᱚᱜ ᱞᱟᱹᱜᱤᱫᱼᱟ᱾ ᱢᱤᱫ ᱫᱷᱟᱣ ᱡᱳᱨᱫᱟᱨ ᱛᱤ ᱛᱷᱟᱭᱚ ᱢᱟ ᱠᱩᱭᱞᱤ ᱵᱟᱠᱷᱨᱟ ᱦᱚᱸ᱾ ᱟᱨ ᱚᱱᱟ ᱥᱟᱶ ᱥᱟᱶᱛᱮ ᱯᱩᱨᱱᱤᱢᱟ ᱵᱮᱥᱨᱟ ᱵᱟᱠᱷᱨᱟ ᱦᱚᱸ, ᱡᱟᱦᱟᱸᱭ ᱫᱚ ᱠᱟᱱᱟ ᱡᱷᱟᱹᱨᱤᱭᱟᱹ ᱨᱤᱱᱤᱡ, ᱴᱳᱠᱮᱱ ᱱᱟᱢᱵᱟᱨ 567 ᱨᱮ᱾ ᱟᱨ ᱤᱱᱟᱹ ᱯᱚᱨᱮ ᱡᱟᱦᱟᱸ ᱥᱤᱨᱯᱟᱹᱭ ᱫᱟᱲᱮ ᱟᱠᱟᱫ, ᱩᱱᱤᱭᱟᱜ ᱴᱳᱠᱮᱱ ᱱᱟᱢᱵᱟᱨ ᱫᱚ ᱠᱟᱱᱟ 1014, 1014᱾ ᱧᱩᱛᱩᱢ ᱫᱚ ᱛᱟᱭ ᱦᱩᱭᱩᱜ ᱠᱟᱱᱟ ᱯᱷᱩᱞᱩ ᱴᱩᱰᱩ᱾ ᱟᱨ ᱟᱹᱛᱩ ᱫᱚ ᱦᱩᱭᱩᱜ ᱠᱟᱱᱟ ᱞᱮᱰᱚ ᱠᱚᱪᱟ᱾ ᱴᱳᱠᱮᱱ ᱱᱟᱢᱵᱟᱨ 1014, ᱧᱩᱛᱩᱢ ᱫᱚ ᱛᱟᱭ ᱦᱩᱭᱩᱜ ᱠᱟᱱᱟ ᱯᱷᱩᱞᱩ ᱴᱩᱰᱩ ᱟᱨ ᱟᱹᱛᱩ ᱫᱚ ᱞᱮᱰᱚ ᱠᱚᱪᱟ᱾ ᱟᱨ ᱱᱚᱣᱟ ᱥᱤᱨᱯᱟᱹ ᱪᱟᱞ ᱞᱟᱹᱜᱤᱫ ᱛᱮ ᱢᱟᱱᱚᱛᱟᱱ ᱦᱮᱡ ᱥᱮᱴᱮᱨᱚᱜ ᱞᱟᱹᱜᱤᱫ ᱟᱭ ᱟᱵᱚ ᱥᱴᱮᱡ ᱪᱮᱛᱟᱱ ᱛᱚᱯᱚᱱ ᱦᱮᱢᱵᱨᱚᱢ᱾ ᱟᱹᱵᱤᱱ ᱴᱷᱮᱱ ᱟᱨᱫᱟᱥ, ᱡᱩᱫᱤ ᱟᱹᱞᱤᱧᱟᱜ ᱱᱚᱣᱟ ᱟᱲᱟᱝ ᱵᱤᱱ ᱟᱸᱡᱚᱢᱮᱜᱼᱟ, ᱱᱚᱣᱟ ᱥᱴᱮᱡ ᱪᱮᱛᱟᱱ ᱵᱤᱱ ᱦᱤᱡᱩᱜᱼᱟ ᱟᱨ ᱥᱤᱨᱯᱟᱹ ᱵᱤᱱ ᱪᱟᱞᱟ᱾ ᱵᱤᱞᱚᱢ ᱵᱟᱵᱤᱱ ᱵᱤᱞᱚᱢᱟ, ᱞᱚᱜᱚᱱ ᱛᱮ ᱞᱚᱜᱚᱱ ᱵᱤᱱ ᱦᱤᱡᱩᱜᱼᱟ, ᱥᱴᱮᱡ ᱪᱮᱛᱟᱱ ᱵᱤᱱ ᱦᱤᱡᱩᱜᱼᱟ ᱟᱨ ᱱᱚᱣᱟ ᱥᱤᱨᱯᱟᱹ ᱵᱤᱱ ᱪᱟᱞᱟ᱾ ᱛᱚᱯᱚᱱ ᱵᱟᱹᱱᱩᱜ ᱮᱭᱟ, ᱤᱱᱟᱹ ᱵᱚᱫᱚᱞ ᱡᱟᱦᱟᱸᱭ ᱜᱤᱫᱽᱨᱟᱹ, ᱭᱟᱱᱤ ᱨᱤᱛᱮᱥ ᱦᱮᱢᱵᱨᱚᱢ, ᱡᱩᱫᱤ ᱟᱢ ᱨᱮ ᱢᱮᱱᱟᱢᱟ, ᱛᱚ ᱚᱱᱟ ᱥᱤᱨᱯᱟᱹ ᱟᱢᱟᱜ ᱛᱤ ᱛᱮ ᱪᱟᱞᱚᱜᱚᱜ ᱞᱟᱹᱜᱤᱫᱼᱟ᱾ ᱨᱤᱛᱮᱥ, ᱡᱩᱫᱤ ᱟᱢ ᱢᱮᱱᱟᱢᱟ, ᱞᱚᱜᱚᱱ ᱛᱮ ᱞᱚᱜᱚᱱ ᱟᱢ ᱥᱴᱮᱡ ᱪᱮᱛᱟᱱᱮᱢ ᱦᱤᱡᱩᱜᱼᱟ᱾ ᱨᱤᱛᱮᱥ ᱦᱮᱢᱵᱨᱚᱢ, ᱨᱤᱛᱮᱥ ᱦᱮᱢᱵᱨᱚᱢ, ᱟᱪᱪᱷᱟ, ᱵᱟᱹᱱᱩᱜ ᱜᱮᱭᱟ᱾ ᱱᱚᱣᱟ ᱥᱤᱨᱯᱟᱹ ᱫᱚ ᱪᱟᱞᱚᱜᱚᱜ ᱞᱟᱹᱜᱤᱫᱼᱟ ᱛᱚᱯᱚᱱ ᱦᱮᱢᱵᱨᱚᱢᱟᱜ ᱧᱩᱛᱩᱢ ᱛᱮ᱾ ᱟᱫᱚ ᱪᱟᱞ ᱞᱟᱹᱜᱤᱫ ᱛᱮ ᱟᱵᱚ ᱥᱴᱮᱡ ᱨᱤᱧ ᱦᱚᱦᱚᱣᱟᱭ ᱞᱟᱹᱜᱤᱫᱼᱟ ᱩᱫᱚᱭ ᱦᱟᱸᱥᱫᱟ᱾ ᱱᱩᱭ ᱱᱚᱣᱟ ᱥᱤᱨᱯᱟᱹᱭ ᱪᱟᱞ ᱞᱟᱹᱜᱤᱫᱼᱟ᱾ ᱚᱱᱟ ᱥᱟᱶ ᱥᱟᱶᱛᱮ ᱡᱟᱦᱟᱸᱭ ᱱᱚᱣᱟ ᱦᱚᱠᱫᱟᱨᱮ ᱵᱮᱱᱟᱣ ᱠᱟᱱᱟᱭ, ᱩᱱᱤᱭᱟᱜ ᱴᱳᱠᱮᱱ ᱱᱟᱢᱵᱟᱨ ᱫᱚ ᱠᱟᱱᱟ 1014᱾ ᱧᱩᱛᱩᱢ ᱫᱚ ᱛᱟᱭ ᱦᱩᱭᱩᱜ ᱠᱟᱱᱟ ᱯᱷᱩᱞᱳ ᱴᱩᱰᱩ, ᱟᱹᱛᱩ ᱞᱮᱰᱚ ᱠᱚᱪᱟ᱾ ᱵᱟᱹᱱᱩᱜᱼᱟ, ᱥᱩᱠᱟᱱᱟ᱾ ᱥᱟᱭᱤᱰ ᱠᱟᱜ ᱚᱱᱟ ᱫᱚ᱾ ᱰᱚᱱᱮᱴᱚᱨ ᱵᱟᱹᱱᱩᱜᱼᱟ᱾ ᱤᱱᱟᱹ ᱯᱚᱨᱮ ᱡᱟᱦᱟᱸ ᱱᱚᱣᱟ ᱦᱚᱠᱫᱟᱨᱮ ᱵᱮᱱᱟᱣ ᱠᱟᱱᱟᱭ, ᱩᱱᱤᱭᱟᱜ ᱴᱳᱠᱮᱱ ᱱᱟᱢᱵᱟᱨ ᱫᱚ ᱠᱟᱱᱟ 1002, ᱢᱟᱱᱮ 1002᱾ ᱟᱨ ᱩᱱᱤᱭᱟᱜ ᱧᱩᱛᱩᱢ ᱫᱚ ᱦᱩᱭᱩᱜ ᱠᱟᱱᱟ ᱵᱤᱱᱚᱛᱤ ᱦᱟᱸᱥᱫᱟ, ᱟᱹᱛᱩ ᱥᱟᱢᱱᱟᱜᱤ᱾ ᱟᱹᱛᱩ ᱥᱟᱢᱱᱟᱜᱤ, ᱧᱩᱛᱩᱢ ᱫᱚ ᱛᱟᱭ ᱦᱩᱭᱩᱜ ᱠᱟᱱᱟ ᱵᱤᱱᱚᱛᱤ ᱦᱟᱸᱥᱫᱟ, ᱴᱳᱠᱮᱱ ᱱᱟᱢᱵᱟᱨ 1002᱾ ᱟᱨ ᱱᱚᱣᱟ ᱥᱤᱨᱯᱟᱹ ᱫᱚ ᱪᱟᱞᱚᱜᱚᱜ ᱞᱟᱹᱜᱤᱫᱼᱟ ᱥᱤᱵᱪᱚᱨᱚᱱ ᱢᱩᱨᱢᱩᱣᱟᱜ ᱛᱤ ᱛᱮ᱾ ᱥᱤᱵᱪᱚᱨᱚᱱ ᱢᱩᱨᱢᱩ, ᱟᱹᱵᱤᱱ ᱴᱷᱮᱱ ᱟᱨᱫᱟᱥ ᱛᱟᱦᱮᱱ ᱠᱟᱱᱟ ᱡᱮ ᱟᱹᱵᱤᱱ ᱥᱴᱮᱡ ᱪᱮᱛᱟᱱ ᱵᱤᱱ ᱦᱤᱡᱩᱜᱼᱟ ᱟᱨ ᱱᱚᱣᱟ ᱥᱤᱨᱯᱟᱹ ᱵᱤᱱ ᱪᱟᱞᱟ᱾ ᱢᱤᱫ ᱫᱷᱟᱣ ᱡᱳᱨᱫᱟᱨ ᱛᱤ ᱛᱟᱦᱮᱸ ᱦᱩᱭᱩᱜ ᱢᱟ᱾ ᱥᱤᱵᱪᱚᱨᱚᱱ ᱵᱟᱠᱷᱨᱟ ᱡᱳᱨᱫᱟᱨ ᱛᱤ ᱛᱷᱟᱭᱚ ᱦᱩᱭᱩᱜ ᱢᱟ, ᱯᱩᱭᱥᱟᱹ ᱫᱚ ᱵᱟᱭ ᱞᱟᱜᱟᱜ ᱠᱟᱱᱟ ᱱᱚᱣᱟ ᱨᱮ᱾ ᱟᱨ ᱡᱳᱨᱫᱟᱨ ᱛᱤ ᱛᱷᱟᱭᱚ ᱠᱟᱛᱮ ᱱᱩᱭ ᱢᱟᱹᱭ ᱠᱩᱲᱤ ᱦᱚᱯᱚᱱ ᱥᱟᱨᱦᱟᱣᱮᱭᱟ, ᱡᱟᱦᱟᱸᱭᱟᱜ ᱴᱳᱠᱮᱱ ᱱᱟᱢᱵᱟᱨ ᱠᱟᱱᱟ, ᱧᱮᱞ ᱛᱮᱢᱟ ᱟᱹᱰᱤ ᱦᱩᱰᱤᱧ ᱦᱩᱰᱤᱧ ᱜᱮ ᱧᱮᱞᱚᱜ ᱠᱟᱱᱟ, ᱞᱮᱠᱤᱱ ᱡᱟᱦᱟᱸ ᱦᱤᱥᱟᱹᱵ ᱱᱩᱭᱟᱜ ᱴᱮᱞᱮᱱᱴ ᱛᱟᱭ ᱢᱮᱱᱟᱜᱼᱟ, ᱟᱹᱰᱤ ᱨᱟᱹᱥᱠᱟᱹ ᱜᱮ ᱟᱢᱮᱡ ᱡᱚᱝ ᱟᱠᱟᱱᱟᱭ ᱱᱚᱣᱟ ᱰᱨᱮᱥᱤᱝ ᱴᱮᱵᱩᱞ᱾ ᱴᱳᱠᱮᱱ ᱱᱟᱢᱵᱟᱨ 6, ᱥᱚᱨᱤ, ᱱᱚᱣᱟ ᱡᱟᱦᱟᱸ ᱯᱨᱟᱭᱤᱡᱽ ᱰᱤᱥᱴᱨᱤᱵᱤᱭᱩᱥᱚᱱ ᱦᱩᱭᱱᱟ, ᱢᱟᱛᱨᱚ 1 ᱠᱷᱚᱱ ᱩᱱᱤᱭᱟᱜ ᱴᱳᱠᱮᱱ ᱱᱟᱢᱵᱟᱨ ᱫᱚ ᱠᱟᱱᱟ, ᱴᱳᱠᱮᱱ ᱱᱟᱢᱵᱟᱨ ᱞᱟᱹᱭ ᱢᱟᱲᱟᱝ ᱛᱮ ᱡᱟᱦᱟᱸᱭ ᱰᱳᱱᱮᱴᱟᱨ ᱠᱟᱱᱟᱭ ᱩᱱᱤ ᱦᱚᱦᱚᱣᱟᱭ ᱞᱟᱹᱜᱤᱫᱼᱟ᱾ ᱟᱨ और उसी बीच जो थर्ड नंबर का ये जो प्राइज है, इसको डोनेट के लिए इस प्रोग्राम के को पावर्ड बाय महतो वैरायटी स्टोर और उसी के साथ साथ सीएससी सेंटर के को फाउंडर यानी खगेंद्र नाथ महतो, आपसे दरख्वास्त है, आप जहां कहीं भी होंगे, जल्द से जल्द हमारे स्टेज के बीच पर, यानी स्टेज के ऊपर आने की कृपा करेंगे। आप जहां कहीं भी होंगे, अपना ᱠᱷᱚᱜᱮᱱᱫᱨᱚ ᱱᱟᱛᱷ ᱢᱟᱦᱟᱛᱚ ᱵᱚᱱ ᱯᱟᱱᱛᱮ ᱠᱟᱱᱟ, ᱞᱮᱠᱤᱱ ᱩᱱᱤ ᱵᱟᱭ ᱦᱮᱡ ᱫᱟᱲᱮ ᱟᱠᱟᱫᱼᱟ᱾ ᱛᱚ ᱚᱱᱟ ᱥᱤᱨᱯᱟᱹ ᱪᱟᱞᱚᱜᱚᱜ ᱞᱟᱹᱜᱤᱫᱼᱟ ᱢᱟᱱᱚᱛᱟᱱ ᱩᱢᱮᱥ ᱦᱟᱸᱥᱫᱟ ᱧᱩᱛᱩᱢ ᱛᱮ᱾ ᱟᱨ ᱚᱱᱟ ᱥᱟᱶ ᱥᱟᱶᱛᱮ ᱩᱱᱤ ᱜᱮ ᱪᱟᱞ ᱞᱟᱹᱜᱤᱫ ᱟᱭ᱾ ᱩᱢᱮᱥ ᱦᱟᱸᱥᱫᱟ, ᱟᱹᱵᱤᱱ ᱡᱟᱦᱟᱸ ᱨᱮᱜᱮ ᱵᱤᱱ ᱛᱟᱦᱮᱱᱟ, ᱞᱚᱜᱚᱱ ᱛᱮ ᱞᱚᱜᱚᱱ ᱵᱤᱱ ᱦᱤᱡᱩᱜᱼᱟ ᱥᱴᱮᱡ ᱪᱮᱛᱟᱱ, ᱟᱨ ᱚᱱᱟ ᱥᱟᱶᱛᱮ ᱱᱚᱣᱟ ᱥᱤᱨᱯᱟᱹ ᱵᱤᱱ ᱪᱟᱞᱮᱜᱼᱟ᱾ ᱟᱨ ᱩᱱᱤ ᱫᱚ ᱠᱟᱱᱟᱭ one and only, the token number 633, ᱧᱩᱛᱩᱢ ᱫᱚ ᱛᱟᱭ ᱦᱩᱭᱩᱜ ᱠᱟᱱᱟ ᱢᱩᱥᱠᱟᱱ ᱢᱩᱨᱢᱩ, ᱟᱹᱛᱩ ᱳᱰᱤᱥᱟ᱾ ᱩᱢᱮᱥ ᱦᱟᱸᱥᱫᱟ, ᱟᱹᱵᱤᱱ ᱴᱷᱮᱱ ᱟᱨᱫᱟᱥ ᱛᱟᱦᱮᱱ ᱠᱟᱱᱟ ᱡᱮ ᱡᱟᱦᱟᱸ ᱨᱮᱜᱮ ᱵᱤᱱ ᱛᱟᱦᱮᱱᱟ, ᱞᱚᱜᱚᱱ ᱛᱮ ᱞᱚᱜᱚᱱ ᱥᱴᱮᱡ ᱪᱮᱛᱟᱱ ᱵᱤᱱ ᱦᱤᱡᱩᱜᱼᱟ ᱟᱨ ᱚᱱᱟ ᱥᱟᱶ ᱥᱟᱶᱛᱮ ᱯᱨᱟᱭᱤᱡᱽ ᱵᱤᱱ ᱰᱳᱱᱮᱴᱟ᱾ Association present. Prize ᱦᱟᱢᱮᱴ ᱟᱠᱟᱫᱼᱟ ᱟᱹᱫᱤᱢ ᱠᱷᱮᱨᱣᱟᱞ ᱡᱩᱢᱤᱫ ᱠᱞᱟᱵᱟᱜ ᱡᱟᱦᱟᱸ ᱢᱮᱱᱠᱷᱟᱱ ᱢᱤᱫ ᱧᱤᱫᱟᱹ ᱦᱚᱸ ᱵᱟᱝ ᱟᱸᱜᱟᱭᱮᱱᱟ, ᱥᱚᱢᱚᱭ ᱪᱮᱫ ᱞᱮᱠᱟᱛᱮ ᱯᱟᱨᱚᱢᱮᱱᱟ᱾ ᱯᱮᱭᱟ ᱯᱩᱱᱭᱟᱹ ᱥᱮᱨᱮᱧ ᱛᱮᱜᱮ ᱥᱚᱢᱚᱭ ᱢᱟ ᱯᱟᱨᱚᱢᱮᱱᱟ ᱟᱨ ᱟᱢ ᱰᱨᱮᱥᱤᱝ ᱴᱮᱵᱩᱞ ᱟᱛᱮᱢ ᱪᱟᱞᱟᱜ ᱠᱟᱱᱟ ᱩᱲᱤᱥᱥᱟ᱾ ᱱᱚᱡᱚᱨ ᱦᱟᱹᱴᱤ ᱫᱩᱨᱜᱷᱚᱴᱚᱱᱟ ᱜᱷᱟᱹᱴᱤ ᱚᱱᱠᱟ ᱠᱮᱥ ᱟᱞᱚ ᱦᱩᱭᱩᱜ ᱢᱟ᱾ ᱟᱨ ᱡᱟᱦᱟᱸ ᱞᱮᱠᱟ ᱦᱚᱞᱟ ᱟᱢ ᱞᱩᱠ ᱮᱢ ᱟᱠᱟᱫ, ᱚᱱᱟ ᱫᱟᱨᱟᱭ ᱛᱮᱜᱮ ᱟᱢ ᱛᱷᱟᱨᱰ ᱯᱨᱟᱭᱤᱡᱽ ᱮᱢ ᱧᱟᱢ ᱟᱠᱟᱫ᱾ ᱟᱫᱚ ᱡᱮ ᱠᱟᱛᱷᱟ ᱵᱟᱝ ᱵᱟᱹᱲᱛᱤ ᱠᱟᱛᱮ ᱥᱮᱠᱮᱱᱰ ᱯᱨᱟᱭᱤᱡᱽ ᱡᱟᱦᱟᱸᱭ ᱧᱟᱢ ᱟᱠᱟᱫ, ᱟᱪᱪᱷᱟ, ᱚᱱᱟ ᱢᱟᱲᱟᱝ ᱛᱮ ᱡᱟᱦᱟᱸᱭ ᱰᱳᱱᱮᱴᱟᱨ ᱢᱮᱱᱟᱜ ᱠᱤᱱᱟ, ᱯᱨᱟᱭᱤᱡᱽ ᱨᱮ ᱡᱟᱦᱟᱸᱭ ᱰᱳᱱᱮᱴᱟᱨ ᱢᱮᱱᱟᱭᱟ, ᱟᱪᱪᱷᱟ, ᱴᱳᱠᱮᱱ ᱱᱟᱢᱵᱟᱨ 544 ᱟᱨ ᱚᱱᱟ ᱥᱟᱶ ᱥᱟᱶᱛᱮ 541, ᱴᱳᱠᱮᱱ ᱱᱟᱢᱵᱟᱨ 544 ᱟᱨ 541, ᱟᱹᱵᱤᱱ ᱵᱟᱱᱟ ᱦᱚᱲ ᱱᱚᱣᱟ ᱥᱴᱮᱡ ᱪᱮᱛᱟᱱ ᱨᱮᱵᱤᱱ ᱦᱤᱡᱩᱜᱼᱟ᱾ ᱟᱪᱪᱷᱟ ᱢᱟ, ᱵᱟᱱᱟ ᱦᱚᱲ ᱜᱮᱵᱤᱱ ᱦᱮᱡ ᱮᱱᱟ, ᱥᱮᱴᱮᱨ ᱮᱱᱟ ᱵᱤᱱ᱾ ᱟᱹᱵᱤᱱᱟᱜ ᱫᱚ ᱴᱳᱠᱮᱱ ᱱᱟᱢᱵᱟᱨ ᱛᱤᱱᱟᱹᱜ ᱠᱟᱱᱟ? 541᱾ ᱟᱨ ᱟᱹᱵᱤᱱ ᱫᱚ ᱱᱟᱦᱟᱜ 544᱾ ᱟᱪᱪᱷᱟ ᱢᱟ, ᱟᱹᱞᱤᱧ ᱫᱟᱣ ᱞᱮ ᱮᱢᱟᱵᱤᱱ ᱠᱟᱱᱟ, ᱢᱤᱫ ᱰᱚᱸᱰᱮᱠ ᱵᱟᱠᱷᱨᱟ ᱟᱞᱮ ᱵᱟᱠᱷᱟᱱ ᱥᱴᱮᱡ ᱞᱮ ᱵᱟᱹᱜᱤᱭᱮᱜᱼᱟ᱾ ᱛᱟᱯᱟᱢ ᱵᱤᱱ, ᱡᱟᱦᱟᱸᱭ ᱫᱟᱲᱮᱭᱟᱜᱼᱟ ᱩᱱᱤᱜᱮ ᱯᱷᱟᱥᱴ ᱯᱨᱟᱭᱤᱡᱽ ᱮ ᱦᱟᱛᱟᱣᱟ᱾ ᱟᱪᱪᱷᱟ, ᱟᱞᱢᱟᱨᱤ ᱥᱮ ᱥᱟᱭᱠᱮᱞ? ᱟᱹᱵᱤᱱ ᱦᱤᱥᱟᱹᱵ ᱛᱮ ᱚᱠᱚᱭ ᱟᱞᱢᱟᱨᱤ ᱫᱟᱲᱮᱭᱟᱜ ᱠᱟᱱᱟᱭ, ᱚᱠᱚᱭ ᱫᱚ ᱥᱟᱭᱠᱮᱞ? ᱢᱟᱥᱮ ᱟᱹᱵᱤᱱ ᱛᱮᱜᱮ ᱠᱟᱛᱷᱟ ᱵᱤᱱ ᱠᱟᱹᱴᱤᱡ᱾ ᱟᱨ ᱟᱪᱪᱷᱟ, ᱵᱟᱝᱜᱮ, ᱫᱟᱨᱟᱢ ᱧᱮᱞ ᱵᱤᱱ, ᱟᱹᱵᱤᱱ ᱵᱤᱱ ᱦᱮᱡ ᱥᱮᱴᱮᱨ ᱟᱠᱟᱱᱟ, ᱡᱟᱦᱟᱸ ᱞᱮᱠᱟ ᱨᱟᱹᱥᱠᱟᱹ ᱨᱟᱹᱥᱠᱟᱹ ᱵᱤᱱ ᱮᱱᱮᱡ ᱠᱮᱜᱼᱟ, ᱰᱟᱸᱰᱟ ᱵᱤᱱ ᱞᱩᱦᱩᱠ ᱠᱮᱜᱼᱟ, ᱚᱱᱟ ᱥᱟᱶ ᱥᱟᱶᱛᱮ ᱦᱚᱴᱚᱜ ᱠᱚ ᱡᱟᱦᱟᱸ ᱞᱮᱠᱟ ᱦᱤᱞᱟᱹᱣ ᱠᱟᱛᱮ ᱵᱤᱱ ᱮᱱᱮᱡ ᱵᱤᱱ ᱮᱢ ᱠᱮᱜᱼᱟ, ᱟᱹᱰᱤ ᱡᱳᱨ ᱞᱮ ᱠᱩᱥᱤᱭᱟᱱᱟ, ᱥᱟᱹᱨᱤ ᱥᱟᱹᱨᱤ᱾ ᱟᱪᱪᱷᱟ, ᱟᱹᱵᱤᱱᱟᱜ ᱧᱩᱛᱩᱢ ᱫᱚ ᱦᱩᱭᱩᱜ ᱠᱟᱱᱟ ᱨᱟᱱᱤ ᱴᱩᱰᱩ, ᱟᱹᱛᱩ ᱥᱤᱨᱠᱟᱹᱵᱟᱥᱟ᱾ ᱭᱮᱥ᱾ ᱟᱹᱛᱩ ᱥᱤᱠᱮᱵᱟᱥᱟ᱾ ᱟᱨ ᱚᱱᱟ ᱥᱟᱶ ᱥᱟᱶᱛᱮ ᱦᱟᱱᱟ ᱯᱟᱥᱴᱟ ᱨᱮ ᱡᱟᱦᱟᱸᱭ ᱟᱹᱵᱤᱱ ᱢᱮᱱᱟᱜ ᱵᱤᱱᱟ, ᱩᱱᱤ ᱢᱟᱹᱭᱟᱜ ᱧᱩᱛᱩᱢ ᱫᱚ ᱠᱟᱱᱟ ᱯᱩᱡᱟ ᱥᱚᱨᱮᱱ, ᱟᱹᱛᱩ ᱨᱟᱡᱽᱱᱚᱜᱚᱨ᱾ ᱟᱹᱛᱩ ᱢᱟ ᱵᱟᱝ ᱠᱟᱱᱟ, ᱨᱟᱡᱽᱱᱚᱜᱚᱨ ᱢᱟ ᱵᱟᱡᱟᱨ ᱜᱮ ᱠᱟᱱᱟ᱾ ᱟᱫᱚ ᱢᱟᱥᱮ ᱟᱹᱛᱩ ᱧᱩᱛᱩᱢ ᱡᱩᱫᱤᱢ ᱞᱟᱹᱭ ᱠᱮᱭᱟ, ᱮᱱᱠᱷᱟᱱ ᱫᱚ ᱯᱮᱲᱟ ᱠᱚᱞᱮ ᱤᱫᱤ ᱠᱚᱣᱟ ᱟᱞᱮ ᱦᱚᱸ᱾ ᱧᱩᱛᱩᱢ ᱫᱚ ᱥᱟᱡᱟᱞ᱾ ᱥᱟᱡᱟᱞ? ᱥᱟᱡᱟᱞ᱾ ᱚᱠᱟ ᱜᱟᱡᱟᱲ? ᱥᱮ ᱥᱟᱡᱟᱞ ᱪᱮᱫ? ᱟᱫᱚ ᱡᱟᱦᱟᱸ ᱜᱮ ᱱᱟᱜ, ᱟᱹᱰᱤ ᱱᱟᱯᱟᱭ ᱜᱮ᱾ ᱧᱩᱛᱩᱢ ᱦᱚᱸ ᱛᱟᱢ ᱟᱹᱰᱤ ᱵᱮᱥ ᱜᱮᱭᱟ, ᱯᱩᱡᱟ᱾ ᱟᱨ ᱨᱟᱱᱤ ᱢᱟ ᱟᱢ ᱢᱟᱢ ᱨᱟᱱᱤ ᱠᱟᱱ ᱜᱮᱭᱟ, ᱢᱮᱱᱠᱷᱟᱱ ᱵᱚᱦᱚᱜ ᱨᱮ ᱠᱷᱟᱹᱞᱤ ᱢᱩᱠᱩᱴ ᱜᱮ ᱵᱟᱢ ᱞᱟᱜᱟᱣ ᱠᱟᱜᱼᱟ, ᱵᱟᱹᱠᱤ ᱨᱟᱱᱤ ᱨᱟᱱᱤ ᱞᱮᱠᱟ ᱜᱮᱢ ᱧᱮᱞᱚᱜ ᱠᱟᱱᱟ ᱥᱟᱹᱨᱤ ᱥᱟᱹᱨᱤ ᱜᱮ᱾ ᱟᱫᱚ ᱠᱩᱞᱤ ᱠᱩᱯᱞᱤ ᱛᱟᱦᱮᱱ ᱜᱮᱭᱟ᱾ ᱟᱫᱚ ᱟᱹᱵᱤᱱᱟᱜ ᱠᱚᱢᱯᱤᱴᱤᱥᱚᱱ ᱞᱮᱠᱟᱞᱮ ᱠᱚᱨᱟᱣ ᱞᱟᱹᱜᱤᱫᱼᱟ᱾ ᱠᱟᱹᱴᱤᱡ ᱡᱟᱦᱟᱸ ᱞᱮᱠᱟ ᱰᱟᱸᱰᱟ ᱦᱤᱞᱟᱹᱣ ᱟᱛᱮ, ᱦᱚᱴᱚᱜ ᱠᱚ ᱠᱚᱪᱮ ᱠᱟᱛᱮ ᱟᱨ ᱦᱚᱴᱚᱜ ᱰᱚᱸᱵᱚᱜ ᱠᱟᱛᱮ ᱡᱟᱦᱟᱸ ᱞᱮᱠᱟ ᱮᱱᱮᱡ ᱯᱮ ᱮᱱᱮᱡ ᱠᱮᱭᱟ, ᱟᱨ ᱟᱞᱮ ᱠᱚᱴᱷᱮᱱ ᱟᱨᱫᱟᱥ ᱫᱚ ᱚᱱᱟᱜᱮ ᱛᱟᱦᱮᱱ ᱛᱟᱵᱚᱱ, ᱚᱱᱟᱜᱮ ᱱᱟᱦᱟᱜ᱾ ᱟᱫᱚ ᱢᱟ ᱚᱱᱟ ᱢᱟᱲᱟᱝ ᱛᱮ ᱟᱵᱚᱨᱮᱱ ᱠᱚᱢᱤᱴᱤ ᱠᱚᱲᱟ ᱯᱟᱦᱴᱟ ᱥᱮᱫ ᱠᱷᱚᱱᱟᱜ ᱱᱚᱣᱟ ᱠᱟᱛᱷᱟ ᱜᱤᱧ ᱢᱮᱱᱟ ᱡᱮ ᱱᱚᱣᱟ ᱟᱞᱢᱟᱨᱤ ᱟᱨ ᱱᱚᱣᱟ ᱥᱟᱭᱠᱮᱞ ᱥᱟᱦᱟᱭ ᱯᱮ ᱢᱟᱥᱮ, ᱟᱨ ᱱᱩᱠᱩᱱᱟᱜ ᱮᱱᱮᱡ, ᱟᱪᱪᱷᱟ, ᱵᱟᱠᱷᱟᱱ ᱛᱟᱞᱟ ᱨᱮ ᱫᱚᱦᱚᱭ ᱯᱮ᱾ ᱟᱹᱵᱤᱱ ᱩᱨᱢᱟᱱ ᱫᱚᱨᱠᱟᱨ, ᱱᱟᱜᱼᱟᱭ, ᱱᱟᱜᱼᱟᱭ, ᱱᱟᱜᱼᱟᱭ᱾ ᱟᱹᱵᱤᱱ ᱪᱷᱟᱲᱟ ᱪᱷᱟᱲᱟ ᱵᱤᱱ ᱮᱱᱮᱡᱟ, ᱦᱮᱸ ᱥᱮ? ᱚᱯᱟᱨᱮᱴᱚᱨ ᱢᱚᱦᱳᱫᱚᱭ, ᱢᱟᱥᱮ ᱛᱟᱜᱲᱟ ᱫᱷᱟᱨᱟ, ᱟᱹᱵᱤᱱ ᱡᱟᱦᱟᱸ ᱛᱤᱥ ᱠᱷᱚᱱ ᱵᱤᱱ ᱦᱮᱡ ᱟᱠᱟᱱᱟ, ᱯᱷᱩᱞ ᱰᱤᱡᱮ ᱥᱟᱶᱛᱮ ᱵᱟᱹᱵᱤᱱ ᱵᱟᱡᱟᱣ ᱟᱠᱟᱫ᱾ ᱤᱪᱪᱷᱟ ᱢᱮᱱᱟᱜᱼᱟ ᱢᱚᱱᱮᱨᱮ, ᱨᱟᱹᱥᱠᱟᱹ ᱟᱞᱮ ᱦᱚᱸᱞᱮ ᱵᱩᱡᱷᱟᱹᱣᱟ᱾ ᱱᱩᱠᱤᱱ ᱡᱮᱢᱚᱱ ᱛᱷᱟᱨ ᱛᱷᱟᱨᱟᱣ ᱟᱛᱮ ᱠᱤᱱ ᱮᱱᱮᱡ ᱢᱟ, ᱚᱱᱠᱟ ᱞᱮ ᱠᱷᱚᱡᱽ ᱠᱟᱱᱟ᱾ ᱧᱮᱞ ᱵᱤᱱ, ᱢᱩᱪᱟᱹᱫ ᱚᱠᱛᱚ ᱨᱮᱫᱚ ᱟᱞᱮ ᱴᱷᱮᱱ ᱚᱱᱟᱜᱮ ᱟᱨᱫᱟᱥ ᱛᱟᱦᱮᱸ ᱠᱟᱱᱟ, ᱟᱯᱮ ᱴᱷᱮᱱ ᱞᱮ ᱟᱥᱟᱭᱮᱫᱼᱟ, ᱱᱮᱦᱚᱨᱮᱫᱼᱟ ᱞᱮ᱾ ᱟᱨ ᱱᱩᱠᱤᱱ ᱵᱟᱞᱟ ᱦᱚᱲ ᱡᱷᱟᱹᱞᱤᱭᱟᱹ ᱢᱟᱨᱟᱜ ᱞᱮᱠᱟ ᱥᱟᱡᱟᱣ ᱥᱟᱯᱲᱟᱣ ᱛᱮ ᱠᱤᱱ ᱦᱮᱡ ᱥᱮᱴᱮᱨ ᱠᱟᱱᱟ᱾ ᱢᱚᱱᱮ ᱠᱚᱛᱮ ᱱᱚᱰᱮ ᱜᱮ ᱞᱚᱵᱷᱟᱜ ᱠᱟᱱᱟ, ᱵᱟᱝ ᱫᱚ ᱱᱚᱰᱮ ᱜᱮ ᱫᱩᱲᱩᱵ ᱠᱟᱛᱮ ᱤᱧ ᱠᱚᱭᱚᱜ ᱛᱟᱹᱠᱤᱱᱟ᱾ ᱚᱱᱟᱜᱤᱧ ᱩᱭᱦᱟᱹᱨᱮᱜᱼᱟ, ᱢᱟ ᱮᱱᱠᱷᱟᱱ ᱢᱤᱫᱴᱮᱱ ᱡᱳᱨᱫᱟᱨ ᱱᱩᱠᱤᱱ ᱞᱟᱹᱜᱤᱫ ᱛᱤ ᱛᱟᱦᱮᱸ ᱦᱩᱭᱩᱜ ᱢᱟ᱾ ᱛᱤ ᱛᱟᱦᱮᱸ ᱫᱚ ᱫᱟᱲᱮ ᱠᱟᱱᱟ᱾ ᱟᱪᱪᱷᱟ, ᱢᱟ ᱟᱹᱰᱤ ᱟᱹᱰᱤ ᱥᱟᱨᱦᱟᱣ᱾ ᱟᱹᱰᱤ ᱛᱟᱜᱲᱟ ᱵᱤᱱ ᱮᱱᱮᱡ ᱠᱮᱜᱼᱟ, ᱟᱹᱰᱤ ᱪᱚᱨᱚᱠ ᱜᱮᱵᱤᱱ ᱮᱱᱮᱡ ᱠᱮᱜᱼᱟ᱾ ᱢᱤᱫ ᱯᱟᱥᱴᱟ ᱯᱩᱡᱟ ᱟᱨ ᱢᱤᱫ ᱯᱟᱥᱴᱟ ᱠᱷᱟᱱ ᱨᱟᱱᱤ᱾ ᱢᱤᱫ ᱦᱚᱲ ᱫᱚ ᱵᱚᱸᱜᱟ ᱛᱮ ᱟᱴᱠᱟᱨ ᱦᱚᱪᱚᱭᱮᱫ ᱠᱚᱣᱟᱭ, ᱢᱤᱫ ᱦᱚᱲ ᱢᱟ ᱵᱚᱦᱚᱜ ᱨᱮ ᱢᱩᱠᱩᱴ ᱞᱟᱜᱟᱣ ᱟᱛᱮ᱾ ᱟᱫᱚ ᱟᱹᱵᱤᱱ ᱞᱟᱹᱜᱤᱫ ᱛᱮ ᱢᱤᱫᱴᱤᱡ ᱥᱟᱭᱨᱤᱧ ᱚᱞ ᱟᱠᱟᱫᱼᱟ᱾ ᱟᱫᱚ ᱨᱟᱱᱤ, ᱟᱢᱮᱢ ᱠᱷᱚᱡᱽ ᱠᱟᱱᱟ ᱥᱮ ᱯᱩᱡᱟ? ᱢᱤᱫᱴᱤᱡ ᱥᱟᱭᱨᱤᱧ ᱚᱞ ᱟᱠᱟᱫᱼᱟ᱾ ᱟᱫᱚ ᱵᱟᱝᱜᱮ, ᱡᱩᱫᱤ ᱧᱟᱢᱚᱜ ᱟᱠᱚ ᱛᱩᱭᱩ, ᱵᱤᱨ ᱵᱩᱨᱩᱢ ᱫᱟᱬᱟᱱ ᱠᱷᱟᱱ ᱧᱟᱢᱚᱜ ᱟᱠᱚ ᱛᱩᱭᱩ, ᱟᱨ ᱡᱩᱫᱤᱢ ᱨᱮᱵᱮᱱ ᱠᱷᱟᱱ ᱤᱧ ᱫᱚᱧ ᱞᱟᱹᱭ ᱜᱮᱭᱟ, I love you. ᱟᱪᱪᱷᱟ ᱢᱟ, ᱱᱚᱣᱟ ᱥᱤᱞᱥᱤᱞᱟ ᱢᱟ ᱛᱟᱦᱮᱱ ᱜᱮᱭᱟ, ᱯᱨᱳᱜᱨᱟᱢ ᱦᱚᱸ ᱦᱩᱭᱩᱜ ᱜᱮᱭᱟ᱾ ᱟᱫᱚ ᱢᱟ, ᱟᱹᱵᱤᱱ ᱛᱟᱞᱟ ᱨᱮᱜᱮ ᱯᱷᱤᱨ ᱥᱮ ᱠᱩᱞᱤ ᱠᱩᱯᱞᱤ ᱞᱮᱠᱟᱛᱮ ᱚᱱᱟ ᱜᱮᱞᱤᱧ ᱠᱩᱞᱤᱭᱮᱫ ᱵᱤᱱᱟ ᱡᱮ ᱢᱟ, ᱚᱠᱚᱭ ᱫᱟᱲᱮᱭᱟᱜ ᱠᱟᱱᱟᱭ ᱰᱨᱮᱥᱤᱝ ᱴᱮᱵᱩᱞ, ᱥᱚᱨᱤ, ᱚᱠᱚᱭ ᱫᱟᱲᱮᱭᱟᱜ ᱠᱟᱱᱟᱭ ᱟᱞᱢᱟᱨᱤ ᱟᱨ ᱚᱠᱚᱭ ᱫᱟᱲᱮᱭᱟᱜ ᱠᱟᱱᱟᱭ ᱥᱟᱭᱠᱮᱞ? ᱟᱪᱪᱷᱟ, ᱥᱚᱢᱚᱭ ᱵᱟᱝ ᱵᱤᱞᱚᱢ ᱠᱟᱛᱮ, ᱢᱟ ᱮᱱᱠᱷᱟᱱ ᱡᱟᱦᱟᱸᱭ ᱥᱮᱠᱮᱱᱰ ᱯᱨᱟᱭᱤᱡᱽ ᱨᱮ ᱡᱟᱦᱟᱸᱭ ᱫᱟᱲᱮ ᱵᱮᱱᱟᱣ ᱠᱟᱱᱟᱭ, ᱩᱱᱤᱭᱟᱜ ᱧᱩᱛᱩᱢ ᱫᱚ ᱦᱩᱭᱩᱜ ᱠᱟᱱᱟ ᱟᱪᱪᱷᱟ, ᱡᱟᱦᱟᱸᱭ ᱥᱮᱠᱮᱱᱰ ᱯᱨᱟᱭᱤᱡᱽ ᱨᱮ ᱡᱟᱦᱟᱸᱭ ᱦᱚᱠᱫᱟᱨᱮ ᱵᱮᱱᱟᱣ ᱠᱟᱱᱟᱭ, ᱩᱱᱤᱭᱟᱜ ᱴᱳᱠᱮᱱ ᱱᱟᱢᱵᱟᱨ ᱞᱟᱹᱭ ᱢᱟᱲᱟᱝ ᱛᱮ ᱡᱟᱦᱟᱸᱭ ᱰᱳᱱᱮᱴᱟᱨ ᱱᱚᱣᱟ ᱞᱟᱹᱜᱤᱫ ᱛᱮ ᱢᱮᱱᱟᱭᱟ, ᱵᱟᱦᱟ ᱢᱩᱱᱤ, ᱩᱱᱤ ᱵᱟᱭ ᱦᱮᱡ ᱥᱮᱴᱮᱨ ᱠᱟᱱᱟ᱾ ᱛᱚ ᱥᱚᱧᱡᱚᱭ, ᱟᱢ ᱴᱷᱮᱱ ᱟᱨᱫᱟᱥ ᱢᱮᱱᱟᱜᱼᱟ ᱡᱮ ᱵᱟᱢ ᱥᱴᱮᱡ ᱪᱮᱛᱟᱱ ᱨᱮᱢ ᱦᱤᱡᱩᱜᱼᱟ᱾ ᱥᱚᱧᱡᱚᱭ ᱢᱩᱨᱢᱩ᱾ ᱥᱚᱧᱡᱚᱭ ᱢᱩᱨᱢᱩ, ᱟᱹᱵᱤᱱ ᱥᱴᱮᱡ ᱪᱮᱛᱟᱱ ᱵᱤᱱ ᱦᱤᱡᱩᱜᱼᱟ ᱟᱨ ᱱᱚᱣᱟ ᱥᱮᱠᱮᱱᱰ ᱱᱟᱢᱵᱟᱨ ᱨᱮᱱᱟᱜ ᱡᱟᱦᱟᱸ ᱯᱨᱟᱭᱤᱡᱽ ᱠᱟᱱᱟ, ᱭᱟᱱᱤ ᱞᱮᱰᱤᱡ ᱥᱟᱭᱠᱮᱞ ᱡᱟᱦᱟᱸ ᱱᱚᱣᱟ ᱯᱨᱟᱭᱤᱡᱽ ᱫᱚᱦᱚ ᱠᱟᱱᱟ, ᱚᱱᱟ ᱫᱚᱭ ᱫᱟᱲᱮ ᱠᱟᱜᱼᱟ ᱴᱳᱠᱮᱱ ᱱᱟᱢᱵᱟᱨ 5᱾